ᱟᱞᱮᱭᱟᱜ ᱜᱮ ᱡᱚᱢ ᱠᱮᱫᱟ, ᱟᱞᱮᱭᱟᱜ ᱛᱷᱟᱹᱨᱤ ᱨᱮᱜᱮ, ᱟᱨ ᱟᱞᱮᱭᱟᱜ ᱛᱷᱟᱹᱨᱤ ᱨᱮᱜᱮ ᱞᱮᱵᱮᱫ ᱦᱚᱴᱚᱣᱟᱫ ᱞᱮᱭᱟ᱾ ᱢᱟᱱᱮ ᱮᱲᱮ ᱠᱟᱛᱷᱟ ᱜᱮᱠᱚ ᱥᱟᱹᱨᱤ ᱠᱟᱛᱷᱟᱭᱮᱫᱟ, ᱥᱟᱹᱨᱤ ᱠᱟᱛᱷᱟ ᱜᱮᱠᱚ ᱮᱲᱮ ᱠᱟᱛᱷᱟᱭᱮᱫᱟ᱾ ᱢᱤᱫᱴᱮᱱ ᱦᱮᱢᱵᱨᱚᱢ ᱦᱮᱡ ᱞᱮᱱᱟᱭ, ᱦᱮᱸ, ᱩᱱᱤ ᱠᱤ ᱢᱟᱱᱮ ᱱᱮᱰᱮᱱᱟᱜ ᱡᱚᱛᱚᱴᱩᱠ ᱥᱟᱹᱨᱤ ᱠᱟᱛᱷᱟ ᱞᱮ ᱞᱟᱹᱭ ᱟᱫᱮᱭᱟ, ᱥᱟᱹᱨᱤ ᱠᱟᱛᱷᱟ ᱫᱚ ᱵᱟᱭ ᱟᱯᱞᱳᱰ ᱞᱮᱫᱟᱭ ᱟᱨ ᱩᱱᱠᱩᱣᱟᱜ ᱮᱲᱮ ᱠᱟᱛᱷᱟ ᱫᱚᱭ ᱟᱯᱞᱳᱰ ᱠᱮᱫᱟ᱾ ᱞᱟᱹᱭ ᱞᱮᱫ ᱛᱟᱠᱚᱣᱟ ᱡᱮ ᱫᱷᱟᱢᱠᱟᱣ ᱫᱤᱧ ᱠᱟᱱᱟ ᱠᱚ ᱤᱧ ᱰᱟᱦᱟᱨ ᱛᱮ ᱪᱟᱞᱟᱜ ᱨᱮᱦᱚᱸ ᱡᱮ ᱟᱢ ᱜᱚᱡ ᱢᱮᱭᱟᱞᱮ, ᱠᱤᱰᱱᱮᱯ ᱢᱮᱭᱟᱞᱮ, ᱵᱟᱞᱮ ᱵᱟᱹᱜᱤᱭᱟᱢᱟ, ᱪᱮᱫᱟᱜ ᱮᱢ ᱨᱚᱲ ᱫᱟ, ᱰᱟᱺᱜᱩᱣᱟᱹ ᱜᱮᱭᱟᱢ, ᱪᱮᱫᱟᱜ ᱵᱟᱢ ᱜᱩᱱᱟᱹᱱᱚᱜ ᱠᱟᱱᱟ, ᱚᱱᱟ ᱠᱚᱠᱚ ᱢᱤᱛᱟᱹᱧ ᱠᱟᱱᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱩᱛᱛᱚᱨ ᱫᱤᱱᱟᱡᱽᱯᱩᱨ ᱨᱮᱱᱟᱜ ᱪᱚᱯᱲᱟ ᱨᱮ, ᱡᱟᱦᱟᱸ ᱫᱚ ᱟᱢᱵᱟᱲᱤ ᱞᱚᱫᱷᱟᱵᱟᱲᱤ ᱨᱮ, ᱡᱟᱦᱟᱸ ᱞᱮᱠᱟ ᱵᱚᱱ ᱵᱟᱲᱟᱭ ᱜᱮᱭᱟ, ᱥᱟᱱᱛᱟᱲ ᱪᱮᱛᱟᱱ ᱨᱮ ᱫᱚᱢᱮ ᱛᱮᱫ ᱜᱮ ᱱᱟᱦᱟᱪᱟᱨ, ᱡᱟᱦᱟᱸ ᱞᱮᱠᱟ ᱫᱚ ᱢᱮᱫ ᱡᱟᱹᱯᱤᱫ ᱠᱟᱛᱮ ᱜᱩᱞᱤ ᱠᱚ ᱪᱟᱹᱞᱩ ᱟᱠᱟᱫᱟ, ᱚᱱᱟ ᱥᱟᱶᱛᱮ ᱚᱲᱟᱜ ᱠᱚᱦᱚᱸ ᱠᱚ ᱫᱷᱚᱨᱟᱣ ᱟᱠᱟᱫ ᱛᱟᱠᱚᱣᱟ, ᱱᱚᱝᱠᱟᱱᱟᱜ ᱜᱷᱚᱴᱚᱱᱟ ᱵᱚᱱ ᱟᱸᱡᱚᱢ ᱟᱠᱟᱫᱟ᱾ ᱢᱮᱱᱠᱷᱟᱱ ᱱᱤᱛ ᱢᱩᱦᱩᱨᱛᱮ ᱚᱸᱰᱮᱱᱟᱜ ᱟᱯᱰᱮᱴ ᱪᱮᱫ ᱞᱮᱠᱟ, ᱱᱤᱛᱚᱜ ᱚᱠᱟ ᱞᱮᱠᱟ ᱢᱮᱱᱟᱜ ᱠᱚᱣᱟ? ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱵᱤᱫᱷᱟᱭᱚᱠ ᱠᱚᱠᱚ ᱥᱮᱱ ᱮᱱᱟ, ᱚᱱᱟ ᱥᱟᱶᱛᱮ ᱜᱚᱲᱚ ᱜᱚᱯᱚᱲᱚ ᱠᱚ ᱮᱢᱟᱜ ᱠᱚᱣᱟ, ᱮᱱᱠᱷᱟᱱ ᱛᱤᱱᱟᱹᱜ ᱩᱰᱟᱹᱝ ᱥᱮᱴᱮᱨᱮᱱᱟ ᱥᱮ ᱱᱤᱛᱚᱜ ᱟᱨᱦᱚᱸ ᱚᱱᱠᱟ ᱵᱟᱠᱚ ᱧᱟᱢ ᱮᱫᱟ, ᱚᱱᱟ ᱠᱚ ᱤᱫᱤ ᱠᱟᱛᱮ ᱵᱚᱱ ᱵᱟᱲᱟᱭᱟ᱾ ᱟᱵᱚ ᱥᱟᱶᱛᱮ ᱪᱚᱢᱯᱟ ᱢᱟᱹᱭ ᱥᱮᱴᱮᱨ ᱨᱮ ᱢᱮᱱᱟᱭᱟ ᱟᱵᱚ ᱥᱟᱶᱛᱮ ᱜᱨᱟᱣᱩᱱᱰ ᱞᱮᱵᱮᱞ ᱠᱷᱚᱱᱟᱜ᱾ ᱢᱟᱹᱭ ᱡᱚᱦᱟᱨ, ᱚᱱᱟ ᱥᱟᱶᱛᱮ ᱥᱟᱹᱜᱩᱱ ᱫᱟᱨᱟᱢ᱾ ᱡᱚᱦᱟᱨ ᱜᱮ᱾ ᱮᱠᱟᱞ᱾ ᱮᱱᱠᱷᱟᱱ ᱦᱚᱯᱚᱱ ᱢᱟᱪᱷᱟ ᱡᱩᱫᱤ ᱟᱢᱟᱜ ᱩᱯᱨᱩᱢᱮᱢ ᱢᱮᱱ ᱠᱮᱭᱟ, ᱟᱹᱰᱤ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱪᱚᱢᱯᱟ ᱦᱮᱢᱵᱨᱚᱢ᱾ ᱮᱠᱟᱞ᱾ ᱮᱱᱠᱷᱟᱱ ᱱᱤᱛ ᱚᱸᱰᱮᱱᱟᱜ ᱥᱤᱪᱩᱭᱮᱥᱚᱱ ᱪᱮᱫ ᱞᱮᱠᱟ? ᱡᱟᱦᱟᱸ ᱞᱮᱠᱟ ᱫᱚ ᱵᱷᱟᱝᱜᱚᱨ ᱨᱤᱱᱤᱡ ᱵᱤᱫᱷᱟᱭᱚᱠ ᱚᱸᱰᱮ ᱥᱮᱱ ᱮᱱᱟᱭ, ᱚᱱᱟ ᱥᱟᱶᱛᱮ ᱜᱚᱲᱚ ᱜᱚᱯᱚᱲᱚ ᱮᱢᱟᱜ ᱯᱮᱭᱟᱭ, ᱚᱠᱟ ᱞᱮᱠᱟ ᱜᱚᱲᱚ ᱜᱚᱯᱚᱲᱚ ᱯᱮ ᱧᱟᱢ ᱮᱫᱟ ᱥᱮ ᱵᱟᱝ ᱜᱮ? ᱪᱮᱫ ᱞᱮᱠᱟ ᱠᱷᱚᱵᱚᱨ ᱠᱚ ᱱᱤᱛᱚᱜᱟᱜ? ᱦᱮᱸ, ᱛᱟᱦᱮᱱ ᱨᱮᱱᱟᱜ ᱥᱟᱦᱚᱥ ᱮ ᱮᱢ ᱦᱚᱴᱚᱣᱟᱫ ᱞᱮᱭᱟᱭ ᱟᱨ ᱜᱚᱲᱚ ᱜᱚᱯᱚᱲᱚ, ᱢᱟᱱᱮ ᱡᱚᱢ ᱧᱩ ᱨᱮᱱᱟᱜ ᱵᱮᱵᱚᱥᱛᱷᱟᱭ ᱮᱢ ᱠᱟᱱᱟᱭ ᱡᱮᱛᱮᱴᱩᱠ᱾ ᱟᱨ ᱦᱮᱡ ᱞᱮᱱᱟ ᱠᱚ ᱠᱤᱪᱷᱩ ᱱᱮᱛᱟ ᱠᱚ, ᱢᱟᱱᱮ ᱡᱮᱛᱮᱴᱩᱠ ᱩᱱᱠᱩ ᱢᱟᱱᱮ ᱥᱟᱦᱟᱡᱽᱡᱚ ᱠᱚ ᱮᱢᱟᱫ ᱞᱮᱭᱟ, ᱛᱚᱵᱮ ᱫᱚ ᱱᱤᱛᱚᱜ ᱫᱚ ᱢᱟᱱᱮ ᱡᱚᱢ ᱧᱩ ᱨᱮᱱᱟᱜ ᱢᱟᱱᱮ ᱵᱮᱵᱚᱥᱛᱷᱟ ᱠᱚ ᱫᱚᱦᱚ ᱦᱚᱴᱚ ᱠᱟᱜ ᱞᱮᱭᱟ, ᱚᱱᱟ ᱨᱮᱱᱟᱜ ᱫᱚ ᱴᱷᱤᱠ ᱜᱮᱭᱟ᱾ ᱟᱨ ᱱᱤᱛᱚᱜ ᱫᱚ ᱯᱩᱞᱤᱥ ᱯᱨᱚᱥᱟᱥᱚᱱ ᱢᱮᱱᱟᱜ ᱠᱚᱛᱮ ᱱᱟᱥᱮᱱᱟᱜ ᱴᱷᱤᱠ ᱧᱚᱜ ᱜᱮ ᱟᱹᱭᱠᱟᱹᱜ ᱠᱟᱱᱟ᱾ ᱮᱠᱟᱞ, ᱮᱠᱟᱞ᱾ ᱚᱱᱟ ᱥᱟᱶᱛᱮ ᱡᱟᱦᱟᱸ ᱞᱮᱠᱟ ᱢᱤᱫᱴᱟᱝ ᱟᱯᱮ ᱛᱟᱞᱟ ᱨᱮᱜᱮ ᱢᱤᱫᱴᱟᱝ ᱦᱟᱹᱴᱤᱧ ᱧᱮᱞᱚᱜ ᱠᱟᱱᱟ, ᱡᱟᱦᱟᱸ ᱞᱮᱠᱟ ᱯᱮ ᱦᱟᱹᱴᱤᱧ ᱟᱠᱟᱱᱟ ᱯᱮ, ᱚᱱᱟ ᱥᱟᱶᱛᱮ ᱟᱯᱮ ᱟᱹᱛᱩ ᱨᱮᱜᱮ ᱟᱨᱦᱚᱸ ᱢᱤᱫ ᱯᱟᱦᱴᱟ ᱠᱚ ᱞᱟᱹᱭᱫᱟ, ᱟᱯᱮ ᱥᱟᱱᱟᱢᱟᱜ ᱮᱲᱮ ᱠᱟᱛᱷᱟ ᱯᱮ ᱞᱟᱹᱭ ᱫᱟᱯᱮ᱾ ᱮᱴᱟᱜ ᱮᱴᱟᱜ ᱱᱤᱭᱩᱡᱽ ᱢᱟᱫᱽᱫᱷᱚᱢ ᱛᱮᱞᱮ ᱧᱮᱞ ᱮᱫᱟ, ᱟᱯᱮ ᱴᱷᱮᱱ ᱦᱟᱸᱜ ᱠᱤᱪᱷᱩᱜᱟᱱ ᱱᱤᱭᱩᱡᱽ ᱪᱮᱱᱮᱞ ᱠᱚ ᱥᱮᱴᱮᱨ ᱞᱮᱱ ᱛᱟᱦᱮᱸᱫ ᱠᱚ, ᱮᱱᱠᱷᱟᱱ ᱩᱱᱠᱩ ᱠᱚ ᱞᱟᱹᱭᱮᱫᱼᱟ ᱟᱯᱮ ᱮᱲᱮ ᱠᱟᱛᱷᱟ ᱯᱮ ᱞᱟᱹᱭ ᱫᱟᱯᱮ᱾ ᱪᱮᱫ ᱮᱢ ᱢᱮᱛᱟᱣᱟᱠᱚᱣᱟ, ᱢᱟᱱᱮ ᱮᱲᱮ ᱠᱟᱛᱷᱟ ᱜᱮᱠᱚ ᱥᱟᱹᱨᱤ ᱠᱟᱛᱷᱟᱭᱮᱫᱟ, ᱥᱟᱹᱨᱤ ᱠᱟᱛᱷᱟ ᱜᱮᱠᱚ ᱮᱲᱮ ᱠᱟᱛᱷᱟᱭᱮᱫᱟ᱾ ᱱᱚᱜᱼᱚᱭ ᱡᱮᱛᱮᱴᱩᱠ ᱢᱟᱱᱮ ᱦᱤᱨᱮᱱ ᱦᱮᱢᱵᱨᱚᱢ ᱦᱮᱡ ᱞᱮᱱᱟᱭ᱾ ᱦᱮᱸ, ᱩᱱᱤ ᱠᱤ ᱢᱟᱱᱮ ᱱᱮᱰᱮᱱᱟᱜ ᱡᱚᱛᱚᱴᱩᱠ ᱥᱟᱹᱨᱤ ᱠᱟᱛᱷᱟ ᱞᱮ ᱞᱟᱹᱭ ᱟᱫᱮᱭᱟ, ᱥᱟᱹᱨᱤ ᱠᱟᱛᱷᱟ ᱫᱚ ᱵᱟᱭ ᱟᱯᱞᱳᱰ ᱞᱮᱫᱟᱭ ᱟᱨ ᱩᱱᱠᱩᱣᱟᱜ ᱮᱲᱮ ᱠᱟᱛᱷᱟ ᱫᱚᱭ ᱟᱯᱞᱳᱰ ᱠᱮᱫᱟᱭ᱾ ᱮᱱᱠᱷᱟᱱ ᱡᱟᱦᱟᱸᱭ ᱫᱚ ᱦᱟᱸᱜ ᱱᱤᱭᱩᱡᱽ ᱪᱮᱱᱮᱞ ᱵᱟᱨᱭᱟ ᱠᱤᱱ ᱥᱮᱱ ᱞᱮᱱ ᱛᱟᱦᱮᱸᱱᱟ, ᱩᱱᱠᱤᱱ ᱟᱯᱮ ᱠᱚᱣᱟᱜ ᱵᱚᱭᱟᱱ ᱠᱤᱱ ᱦᱟᱛᱟᱣ ᱟᱠᱟᱫᱟ? ᱦᱮᱸ, ᱦᱟᱛᱟᱣ ᱠᱟᱫᱟ ᱠᱤᱱ, ᱞᱮᱠᱤᱱ ᱵᱟᱹᱠᱤᱱ ᱟᱯᱞᱳᱰ ᱠᱟᱫᱟ᱾ ᱵᱟᱹᱠᱤᱱ ᱟᱯᱞᱳᱰ ᱟᱠᱟᱫᱟ᱾ ᱡᱟᱦᱟᱸ ᱫᱚ ᱦᱟᱸᱜ ᱪᱮᱫ ᱧᱩᱛᱩᱢ ᱵᱤᱱ ᱞᱟᱹᱭ ᱠᱮᱫ ᱛᱟᱹᱠᱤᱱᱟ? ᱦᱮᱨᱮᱞ ᱦᱮᱢᱵᱨᱚᱢ᱾ ᱫᱤᱥᱚᱢ ᱴᱤᱵᱷᱤ ᱨᱮᱱ᱾ ᱮᱠᱟᱞ, ᱴᱤᱵᱷᱤ ᱫᱤᱥᱚᱢ ᱟᱨ ᱥᱟᱨ ᱥᱟᱹᱜᱩᱱ ᱢᱤᱰᱤᱭᱟ᱾ ᱦᱮᱸ, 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 ᱮᱠᱟᱞ᱾ ᱮᱱᱠᱷᱟᱱ ᱥᱟᱹᱨᱤ ᱠᱟᱛᱷᱟ ᱫᱚ ᱪᱮᱫ ᱠᱟᱱᱟ? ᱵᱟᱲᱟᱭ ᱥᱟᱱᱟᱭᱮᱫ ᱞᱮᱭᱟ᱾ ᱪᱮᱫ ᱯᱮ ᱞᱟᱹᱭᱟᱫᱮ ᱛᱟᱦᱮᱸᱫ? ᱪᱮᱫ ᱵᱟᱭ ᱟᱲᱟᱜ ᱞᱮᱫᱟ? ᱚᱱᱟᱴᱟᱜ ᱜᱮ ᱡᱩᱫᱤ ᱱᱟᱥᱮ ᱫᱷᱟᱨᱟᱢ ᱢᱮᱱ ᱠᱮᱭᱟ, ᱱᱟᱯᱟᱭ ᱠᱚᱜᱼᱟ᱾ ᱟᱞᱮ ᱢᱟᱱᱮ ᱡᱚᱛᱚ ᱴᱩᱠ ᱠᱩᱞᱤ ᱠᱟᱜ ᱞᱮᱭᱟ, ᱚᱱᱟ ᱠᱚᱫᱚ ᱵᱟᱭ ᱟᱲᱟᱜ ᱟᱠᱟᱫ ᱛᱟᱞᱮᱭᱟ᱾ ᱟᱪᱪᱷᱟ, ᱦᱮᱸ, ᱟᱯᱮᱭᱟᱜ ᱡᱟᱦᱟᱸ ᱵᱚᱭᱟᱱ ᱵᱟᱭ ᱟᱲᱟᱜ ᱟᱠᱟᱫ ᱛᱟᱯᱮᱭᱟ, ᱚᱱᱟᱴᱟᱜ ᱪᱮᱫ ᱯᱮ ᱞᱟᱹᱭ ᱞᱮᱫ ᱛᱟᱦᱮᱸᱫ, ᱚᱱᱟᱜᱮ ᱡᱩᱫᱤᱢ ᱞᱟᱹᱭ ᱠᱮᱭᱟ, ᱱᱟᱯᱟᱭ ᱠᱚᱜᱼᱟ᱾ ᱚ, ᱢᱟᱱᱮ ᱢᱳᱦᱚᱱ ᱦᱟᱸᱥᱫᱟ ᱦᱮᱡ ᱞᱮᱱᱟᱭ ᱟᱞᱮ ᱢᱟᱱᱮ ᱱᱤᱭᱟᱹ ᱢᱟᱴᱷ ᱨᱮ, ᱡᱮ ᱩᱱᱤ ᱤᱭᱟᱹᱛᱮ ᱱᱮᱰᱮ ᱫᱩᱲᱩᱵ ᱞᱮᱱᱟᱞᱮ, ᱚᱲᱟᱜ ᱯᱨᱚᱛᱮᱠᱴᱤ ᱢᱟᱱᱮ ᱴᱟᱠᱟ ᱯᱚᱭᱥᱟ ᱮᱢᱟᱫᱮ ᱛᱟᱦᱮᱱᱟᱞᱮ ᱛᱷᱚᱲᱟ ᱵᱚᱦᱩᱛ, ᱟᱨ ᱩᱱᱤ ᱤᱭᱟᱹ ᱛᱮᱞᱮ ᱫᱩᱲᱩᱵ ᱮᱱᱟ, ᱱᱚᱜᱼᱚᱭ ᱛᱟᱞᱟ ᱰᱟᱦᱟᱨ ᱨᱮ ᱟᱨᱮ ᱵᱟᱹᱜᱤᱭᱟᱫ ᱞᱮᱭᱟᱭ᱾ ᱟᱞᱮᱭᱟᱜ ᱜᱮ ᱡᱚᱢ ᱠᱮᱫᱟ ᱟᱞᱮᱭᱟᱜ ᱛᱷᱟᱹᱨᱤ ᱨᱮᱜᱮ, ᱟᱨ ᱟᱞᱮᱭᱟᱜ ᱛᱷᱟᱹᱨᱤ ᱨᱮᱜᱮ ᱞᱮᱵᱮᱫ ᱦᱚᱴᱚ ᱠᱟᱫ ᱞᱮᱭᱟᱭ᱾ ᱚᱱᱮ ᱚᱱᱠᱟᱣ ᱠᱟᱱᱟ ᱱᱤᱛᱚᱜ ᱫᱚ᱾ ᱮᱠᱟᱞ᱾ ᱮᱱᱠᱷᱟᱱ ᱢᱳᱦᱚᱱ ᱦᱟᱸᱥᱫᱟ ᱟᱯᱮ ᱜᱚᱲᱚᱣᱟᱜ ᱯᱮᱭᱟᱭ? ᱜᱚᱲᱚᱭ ᱮᱢᱟᱜ ᱞᱮ ᱛᱟᱦᱮᱱᱚᱜᱼᱟᱭ, ᱟᱨ ᱱᱤᱛᱚᱜ ᱫᱚ ᱵᱟᱭ ᱜᱚᱲᱚ ᱟᱞᱮ ᱠᱟᱱᱟᱭ᱾ ᱡᱮᱛᱮᱴᱩᱠ ᱡᱮ 4 ᱛᱟᱹᱨᱤᱠᱷ ᱡᱮ ᱢᱤᱴᱤᱝ ᱦᱩᱭ ᱞᱮᱱᱟ, ᱚᱸᱰᱮ ᱚᱱᱟ ᱯᱚᱨᱮ ᱠᱷᱚᱱ ᱢᱟᱱᱮ ᱫᱟᱞ ᱛᱚᱞ ᱥᱩᱨᱩ ᱠᱟᱱᱟ᱾ ᱯᱮᱭᱟ ᱫᱟᱫᱟ ᱛᱟᱠᱚ ᱡᱮ ᱫᱟᱞ ᱞᱮᱫ ᱠᱚᱣᱟ ᱠᱚ, ᱟᱨ ᱤᱱᱟᱹ ᱫᱟᱞ ᱯᱚᱨᱮ ᱢᱟᱱᱮ ᱠᱚᱭᱮᱠᱴᱟ ᱫᱤᱱ ᱯᱚᱨᱮ ᱱᱮᱰᱮ ᱯᱷᱟᱭᱨᱤᱝ ᱯᱩᱨᱟᱹ ᱥᱩᱨᱩ ᱠᱟᱱᱟ᱾ ᱟᱨ ᱪᱤᱠᱟᱹ ᱛᱮᱯᱮ ᱞᱟᱹᱭ ᱮᱫᱟ ᱡᱮ ᱟᱯᱮ ᱢᱳᱦᱚᱱ ᱦᱟᱸᱥᱫᱟ ᱠᱷᱟᱹᱛᱤᱨ ᱜᱮ ᱱᱚᱣᱟᱴᱟᱜ ᱮᱦᱚᱵ ᱟᱠᱟᱱᱟ? ᱚᱱᱮ ᱡᱮ ᱵᱮᱱᱟᱨ ᱪᱮᱫᱟᱜ ᱚᱪᱚᱜᱟᱭ, ᱡᱮ ᱩᱱᱤ ᱴᱟᱠᱟ ᱵᱟᱭ ᱦᱟᱛᱟᱣ ᱞᱮᱠᱷᱟᱡ ᱫᱚ ᱵᱮᱱᱟᱨ ᱫᱚ ᱵᱟᱭ ᱚᱪᱚᱜ ᱠᱮᱭᱟ ᱛᱷᱚᱨ, ᱦᱟᱝ? ᱟᱨ ᱦᱮᱡ ᱠᱚᱜᱼᱟᱭ᱾ ᱮᱱᱠᱷᱟᱱ ᱯᱮ ᱞᱟᱹᱭ ᱮᱫᱟ ᱴᱟᱠᱟᱭ ᱦᱟᱛᱟᱣ ᱟᱠᱟᱫᱟᱭ ᱢᱳᱦᱚᱱ ᱦᱟᱸᱥᱫᱟ? ᱦᱮᱸ᱾ ᱟᱨ ᱢᱟᱱᱮ ᱩᱱᱠᱩ ᱛᱤᱱᱟᱹᱜ ᱡᱚᱱ ᱟᱞᱮ ᱡᱮ ᱜᱚᱲᱚ ᱟᱞᱮ ᱠᱟᱱ ᱛᱟᱦᱮᱱᱚᱜ ᱠᱚ, ᱟᱞᱮ ᱥᱟᱯᱳᱨᱴ ᱨᱮᱠᱚ ᱛᱟᱦᱮᱸ ᱠᱟᱱᱟ, ᱩᱱᱠᱩ ᱡᱚᱛᱚ ᱦᱚᱲ ᱠᱚ ᱥᱟᱥᱯᱮᱱᱰ ᱪᱟᱵᱟᱣ ᱟᱠᱟᱫ ᱠᱚᱣᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱦᱟᱸᱜ ᱮᱴᱟᱜ ᱯᱟᱦᱴᱟ ᱨᱮᱭᱟᱜ ᱠᱷᱚᱵᱚᱨᱮ ᱟᱲᱟᱜ ᱠᱮᱫᱟᱭ, ᱟᱯᱮ ᱠᱚᱣᱟᱜ ᱡᱟᱦᱟᱸ ᱠᱷᱚᱵᱚᱨᱮ ᱦᱟᱛᱟᱣ ᱞᱮᱫᱟ, ᱚᱱᱟ ᱠᱚ ᱵᱟᱭ ᱟᱲᱟᱜ ᱠᱮᱫᱟᱭ᱾ ᱮᱴᱟᱜ ᱯᱟᱦᱴᱟ ᱨᱮᱱ ᱦᱚᱲ ᱠᱚᱠᱚ ᱞᱟᱹᱭᱫᱟ, ᱡᱟᱦᱟᱸ ᱞᱮᱠᱟ ᱫᱚ ᱦᱟᱸᱜ ᱟᱯᱮ ᱛᱟᱞᱟ ᱨᱮᱜᱮ ᱢᱤᱫᱴᱟᱝ ᱵᱷᱮᱜᱟᱨ ᱛᱮᱭᱟᱨ ᱟᱠᱟᱱᱟ᱾ ᱩᱱᱠᱩ ᱠᱚ ᱞᱟᱹᱭᱫᱟ ᱡᱮ ᱟᱯᱮ ᱮᱲᱮ ᱠᱟᱛᱷᱟ ᱯᱮ ᱞᱟᱹᱭᱫᱟ, ᱟᱯᱮᱭᱟᱜ ᱟᱨᱦᱚᱸ ᱮᱴᱟᱜ ᱮᱴᱟᱜ ᱨᱮ ᱚᱲᱟᱜ ᱠᱚ ᱢᱮᱱᱟᱜ ᱛᱟᱯᱮᱭᱟ, ᱚᱱᱟ ᱥᱟᱶᱛᱮ ᱟᱯᱮ ᱨᱮᱱ ᱜᱤᱫᱽᱨᱟᱹ ᱵᱟᱝ ᱠᱟᱱᱟ ᱠᱚ ᱩᱱᱠᱩ, ᱱᱟᱴᱚᱠᱮᱜᱼᱟ ᱯᱮ᱾ ᱮᱱᱠᱷᱟᱱ ᱱᱚᱣᱟ ᱨᱮᱭᱟᱜ ᱥᱟᱹᱨᱤᱭᱟᱜ ᱫᱚ ᱪᱮᱫ? ᱚᱱᱟ ᱫᱚ ᱥᱟᱹᱨᱤ ᱠᱟᱛᱷᱟ ᱫᱚ ᱪᱮᱫ, ᱢᱟᱱᱮ ᱥᱮᱫᱟᱭ ᱦᱟᱲᱟᱢ ᱛᱟᱠᱚ ᱫᱚ ᱢᱟᱱᱮ ᱱᱮᱸᱰᱮ ᱜᱮᱠᱚ ᱛᱟᱦᱮᱸ ᱠᱟᱱᱟ᱾ ᱟᱨ ᱢᱟᱱᱮ ᱵᱟᱜᱟᱱ ᱠᱚ ᱤᱭᱟᱹᱭᱟ ᱢᱮᱱᱛᱮ ᱡᱮ ᱥᱟᱭᱤᱰ ᱨᱮᱠᱚ ᱤᱫᱤ ᱠᱮᱫ ᱞᱮᱭᱟ ᱟᱢᱵᱟᱲᱤ ᱨᱮ᱾ ᱛᱚᱵᱮ ᱟᱢᱵᱟᱲᱤ ᱨᱮ ᱡᱚᱛᱚᱴᱩᱠᱩ ᱚᱲᱟᱜ ᱫᱟᱲᱮᱭᱟᱜᱼᱟ ᱞᱮ, ᱛᱚᱵᱮ ᱵᱷᱤᱴᱟᱹ ᱵᱟᱲᱤ ᱢᱮᱱᱟᱜ ᱛᱟᱞᱮᱭᱟ, ᱛᱷᱚᱲᱟ ᱵᱚᱦᱩᱛ ᱮᱢ ᱠᱟᱜ ᱞᱮᱭᱟ ᱠᱚ ᱠᱣᱟᱴᱟᱨ ᱞᱮᱠᱟ᱾ ᱛᱚᱵᱮ ᱚᱱᱟᱨᱮ ᱡᱟ ᱠᱤᱪᱷᱩ ᱚᱲᱟᱜ ᱫᱟᱲᱮ ᱠᱟᱣᱫᱟᱞᱮ, ᱚᱱᱟᱞᱮ ᱚᱲᱟᱜ ᱠᱟᱫᱟ᱾ ᱟᱨ ᱱᱮᱸᱰᱮ ᱡᱚ ᱛᱤᱱᱟᱹᱜ ᱢᱤᱫ ᱵᱚᱪᱷᱚᱨ ᱠᱷᱚᱱ ᱱᱤᱭᱟᱹ ᱵᱟᱜᱟᱱ ᱟᱹᱠᱷᱨᱤᱧ ᱟᱹᱠᱷᱨᱤᱧ ᱩᱱᱠᱩ ᱟᱱᱫᱳᱞᱚᱱᱮᱫ ᱛᱟᱦᱮᱱᱚᱜ ᱠᱚ, ᱞᱮᱠᱤᱱ ᱟᱱᱫᱳᱞᱚᱱ ᱠᱟᱛᱮ ᱩᱱᱠᱩ ᱵᱟᱠᱚ ᱵᱟᱧᱪᱟᱣ ᱫᱟᱲᱮᱭᱟᱫᱟ᱾ ᱛᱚ ᱛᱚᱵᱮ ᱚᱱᱠᱟ ᱱᱚᱜᱼᱚᱭ ᱡᱟ ᱥᱤᱪᱩᱭᱮᱥᱚᱱ ᱞᱮ ᱧᱮᱞ ᱠᱮᱫᱟ, ᱵᱟᱵᱟ ᱛᱟᱠᱚ ᱫᱟᱫᱟ ᱛᱟᱠᱚ ᱧᱮᱞ ᱠᱮᱫᱟ ᱠᱚ, ᱚᱱᱠᱟᱛᱮ ᱵᱟᱝ ᱫᱟᱲᱮ ᱦᱩᱭᱩᱜ ᱠᱟᱱᱟ, ᱫᱚ ᱛᱚᱵᱮ ᱯᱷᱮᱰᱚᱜ ᱜᱮ ᱞᱟᱜᱟᱜᱼᱟ ᱛᱚ ᱦᱟᱝ᱾ ᱛᱚᱵᱮ ᱯᱷᱮᱰ ᱱᱟᱞᱮ, ᱛᱚᱵᱮ ᱩᱱᱠᱩ ᱡᱚᱛᱚ ᱦᱚᱲ ᱞᱮ ᱢᱮᱛᱟᱜ ᱠᱚᱣᱟ, ᱞᱟᱹᱭᱟᱫ ᱠᱚᱣᱟᱞᱮ, ᱛᱚᱵᱮ ᱩᱱᱠᱩ ᱵᱟᱠᱚ ᱜᱚᱲᱚᱜᱼᱟ, ᱟᱫᱚ ᱚᱱᱟᱛᱮ ᱟᱞᱮ ᱞᱮ ᱯᱷᱮᱰ ᱱᱟ᱾ ᱟᱨ ᱱᱤᱛᱚᱜ ᱫᱚ ᱯᱷᱮᱰ ᱠᱟᱛᱮ ᱫᱚ ᱱᱤᱛᱚᱜ ᱟᱠᱚ ᱜᱮᱠᱚ ᱵᱤᱨᱳᱫᱷ ᱫᱚᱭᱫᱟ᱾ ᱢᱮᱱᱠᱷᱟᱱ ᱫᱚ ᱚᱸᱰᱮ ᱫᱚ ᱦᱟᱸᱜ ᱢᱟᱱᱮ ᱥᱮᱸᱜᱮᱞ ᱚᱵᱷᱤᱡᱟᱱᱟᱜ ᱟᱹᱭᱩᱨ ᱛᱮᱜᱮ ᱯᱮ ᱯᱷᱮᱰ ᱮᱱᱟ ᱯᱮ, ᱚᱱᱟ ᱛᱟᱭᱚᱢ ᱱᱤᱛᱚᱜ ᱟᱠᱚ ᱜᱮ ᱵᱟᱠᱚ ᱜᱚᱲᱚ ᱟᱯᱮ ᱠᱟᱱᱟ ᱠᱚ᱾ ᱦᱮᱸ, ᱦᱮᱸ, ᱟᱨ ᱥᱮᱸᱜᱮᱞ ᱚᱵᱷᱤᱡᱟᱱᱟᱜ ᱟᱹᱭᱩᱨ ᱛᱮᱜᱮ ᱞᱮ ᱯᱷᱮᱰ ᱞᱮᱱᱟ, ᱟᱨ ᱱᱤᱛᱚᱜ ᱫᱚ ᱛᱟᱞᱟ ᱤᱭᱟᱹ ᱨᱮᱜᱮ ᱠᱚ ᱵᱟᱹᱜᱤᱭᱟᱫ ᱞᱮᱭᱟ᱾ ᱟᱨ ᱡᱮᱛᱮᱴᱩᱠ ᱩᱱᱤ ᱥᱩᱱᱤᱛᱟ ᱥᱚᱨᱮᱱ ᱞᱟᱹᱭ ᱫᱟᱭ, ᱦᱮᱸ, ᱩᱱᱤ ᱫᱚ, ᱩᱱᱤ ᱦᱚᱸ, ᱢᱟᱱᱮ, ᱩᱱᱤᱭᱟᱜ ᱚᱲᱟᱜ ᱫᱚ ᱱᱮᱸᱰᱮ ᱫᱚ ᱵᱟᱝ ᱠᱟᱱ ᱛᱟᱭᱟ, ᱩᱱᱤ ᱫᱚ ᱱᱮᱯᱟᱞ ᱨᱮᱱᱮ ᱛᱟᱦᱮᱸ ᱠᱟᱱᱟ, ᱡᱮ ᱩᱱᱤ ᱨᱮᱱ ᱵᱟᱵᱟ ᱫᱚ, ᱩᱱᱤ ᱦᱚᱸ ᱱᱮᱯᱟᱞ ᱨᱮᱱ ᱜᱮ, ᱱᱤᱛᱚᱜ ᱟᱢᱵᱟᱲᱤ ᱨᱮᱠᱚ ᱛᱟᱦᱮᱱ ᱠᱟᱱᱟ ᱢᱮᱱᱛᱮ, ᱡᱮ ᱩᱱᱤ ᱫᱚ ᱟᱢᱵᱟᱲᱤ ᱨᱮᱜᱮ ᱡᱟᱶᱟᱭ ᱠᱟᱱᱟᱭ, ᱟᱹᱛᱩ ᱨᱮᱜᱮ᱾ ᱟᱨ ᱩᱱᱤ ᱨᱮᱱ, ᱢᱟᱱᱮ, ᱵᱟᱵᱟ ᱦᱚᱲ ᱛᱟᱭ, ᱩᱱᱤ ᱫᱚ RCM ᱨᱮ ᱛᱟᱦᱮᱸ ᱠᱟᱱᱟᱭ᱾ ᱩᱱᱤ ᱟᱭᱟᱜ ᱵᱩᱨᱟᱭ ᱫᱚ ᱵᱟᱭ ᱞᱟᱹᱭᱫᱟ ᱡᱮ ᱟᱡ ᱨᱮᱱ ᱵᱟᱵᱟ ᱦᱚᱲ ᱛᱟᱭ ᱡᱮ ᱯᱩᱨᱟᱹ ᱦᱚᱲᱮ ᱴᱷᱚᱜᱮᱫ ᱠᱚ ᱛᱟᱦᱮᱱᱟ RCM ᱧᱩᱛᱩᱢ ᱛᱮ᱾ ᱟᱨ ᱩᱱᱤ ᱫᱚ 1 ᱱᱚᱢᱵᱚᱨ TMC ᱨᱮᱱ ᱱᱮᱛᱟ ᱠᱟᱱᱟᱭ, ᱩᱱᱤ ᱥᱩᱱᱤᱛᱟ ᱥᱚᱨᱮᱱ ᱫᱚ᱾ ᱡᱚᱛᱚᱴᱩᱠ ᱯᱟᱭᱥᱟ ᱠᱚ ᱮᱢᱟᱭ ᱠᱟᱱᱟ ᱟᱨᱮ ᱨᱚᱲ ᱫᱟᱭ᱾ ᱟᱨ ᱩᱱᱤ ᱡᱳᱥᱮᱯ ᱴᱩᱰᱩ ᱡᱟᱦᱟᱸᱭ ᱠᱚ ᱢᱮᱛᱟᱭ ᱠᱟᱱᱟ ᱡᱮ ᱱᱮᱰᱮᱱᱤᱡ ᱢᱮᱱᱮᱡᱟᱨ, ᱢᱮᱱᱮᱡᱟᱨᱚᱜ ᱠᱟᱱ ᱛᱟᱦᱮᱱᱟᱭ, ᱦᱮᱸ, ᱩᱱᱤ ᱦᱚᱸ ᱢᱟᱱᱮ TMC ᱨᱮᱱ ᱱᱮᱛᱟ ᱠᱟᱱᱟ ᱠᱤᱱ ᱱᱩᱠᱤᱱ ᱫᱚ᱾ ᱯᱟᱭᱥᱟ ᱠᱚ ᱮᱢᱟᱣᱠᱤᱱ ᱠᱟᱱᱟ ᱟᱨ ᱠᱤᱱ ᱨᱚᱲ ᱫᱟ᱾ ᱮᱱᱠᱷᱟᱱ ᱚᱠᱚᱭ ᱯᱩᱭᱥᱟᱹ ᱠᱚ ᱮᱢᱟ ᱠᱤᱱ ᱠᱟᱱᱟ? ᱚᱠᱚᱭ ᱴᱷᱮᱡ ᱠᱷᱚᱱᱟᱜ ᱯᱩᱭᱥᱟᱹ ᱠᱤᱱ ᱦᱟᱛᱟᱣᱮᱫ ᱛᱮᱠᱤᱱ ᱨᱚᱲ ᱮᱫᱟ? ᱢᱟᱱᱮ ᱴᱤᱮᱢᱥᱤ ᱱᱮᱛᱟ ᱠᱚᱡ᱾ ᱮᱠᱟᱞ, ᱮᱠᱟᱞ, ᱴᱤᱮᱢᱥᱤ ᱱᱮᱛᱟ ᱠᱷᱚᱱᱟᱜ ᱯᱩᱭᱥᱟᱹ ᱠᱤᱱ ᱦᱟᱛᱟᱣᱮᱫ ᱛᱮ ᱱᱚᱝᱠᱟᱱᱟᱜ ᱠᱟᱛᱷᱟ ᱠᱚᱠᱤᱱ ᱨᱚᱲ ᱮᱫᱟ ᱠᱤᱱ᱾ ᱮᱱᱠᱷᱟᱱ ᱢᱳᱦᱚᱱ ᱦᱟᱸᱥᱫᱟ ᱠᱷᱟᱹᱛᱤᱨ ᱪᱮᱫ ᱯᱮ ᱢᱮᱱᱟ? ᱢᱳᱦᱚᱱ ᱦᱟᱸᱥᱫᱟ ᱪᱮᱫ ᱯᱮ ᱞᱟᱹᱭᱟᱭᱟ ᱱᱚᱣᱟ ᱵᱷᱤᱰᱤᱭᱳ ᱛᱟᱞᱟᱛᱮ? ᱢᱮᱱᱟ ᱱᱚᱜᱼᱚᱭ ᱛᱟᱞᱟ ᱰᱟᱦᱟᱨ ᱨᱮ ᱟᱹᱜᱩ ᱠᱟᱛᱮ ᱵᱟᱹᱜᱤᱭᱟᱫ ᱞᱮᱭᱟᱭ ᱢᱮᱱᱛᱮ᱾ ᱱᱤᱛᱚᱜ ᱫᱚ ᱱᱮᱰᱮ ᱦᱤᱡᱩᱜᱼᱟᱭ ᱡᱮ ᱱᱤᱭᱟᱹ ᱩᱛᱛᱚᱨ ᱫᱤᱱᱟᱡᱽᱯᱩᱨ ᱨᱮ ᱦᱮᱡ ᱞᱮᱱᱠᱷᱟᱡ, ᱦᱮᱡ ᱠᱟᱛᱮ ᱠᱩᱞᱤᱭᱮᱭᱟᱞᱮ ᱢᱚᱡᱽ ᱛᱮ ᱡᱮ ᱪᱮᱫ ᱯᱨᱚᱛᱷᱚᱢ ᱫᱚᱢ ᱫᱟᱭᱟᱣᱟᱫ ᱞᱮᱭᱟ, ᱱᱮᱰᱮᱢ ᱫᱩᱲᱩᱵ ᱠᱮᱫ ᱞᱮᱭᱟ ᱡᱮ ᱢᱟ ᱵᱟᱯ ᱫᱟᱫᱟ ᱡᱟᱹᱢᱤᱱ ᱠᱟᱱᱟ ᱱᱮᱰᱮ ᱫᱚ, ᱫᱟᱫᱩ ᱛᱟᱠᱚᱣᱟᱜ, ᱛᱚᱵᱮ ᱫᱩᱲᱩᱵᱚᱜᱼᱟ ᱵᱚᱱ᱾ ᱟᱨ ᱱᱤᱛᱚᱜ ᱫᱚ ᱱᱚᱜᱼᱚᱭ ᱛᱟᱞᱟ ᱰᱟᱦᱟᱨ ᱨᱮ ᱵᱟᱹᱜᱤᱭᱟᱫ ᱞᱮᱭᱟᱭ᱾ ᱛᱚᱵᱮ ᱦᱮᱡ ᱠᱟᱛᱮ ᱠᱩᱞᱤ ᱵᱩᱡᱷᱟᱹᱣ ᱮᱭᱟᱞᱮ ᱢᱚᱡᱽ ᱛᱮ, ᱟᱨ ᱵᱟᱭ ᱞᱟᱹᱭ ᱞᱮᱠᱷᱟᱡ ᱛᱚᱵᱮ ᱚᱱᱟ ᱨᱮᱱᱟᱜ ᱫᱚ ᱢᱟᱱᱮ ᱡᱟ ᱠᱤᱪᱷᱩ ᱞᱮ ᱫᱟᱲᱮᱭᱟᱜ ᱛᱷᱟᱱᱟ ᱨᱮ ᱚᱱᱟ ᱞᱮ ᱤᱭᱟᱹᱭᱮᱭᱟ᱾ ᱮᱠᱟᱞ᱾ ᱮᱱᱠᱷᱟᱱ ᱱᱤᱛᱚᱜ ᱡᱟᱦᱟᱸ ᱞᱮᱠᱟ ᱫᱚ ᱦᱟᱸᱜ, ᱢᱟᱱᱮ, ᱮᱴᱟᱜ ᱮᱴᱟᱜ ᱮᱢᱮᱞᱮ ᱮᱢᱯᱤ ᱠᱚᱠᱚ ᱥᱮᱴᱮᱨᱚᱜ ᱠᱟᱱᱟ, ᱚᱱᱟ ᱥᱟᱶᱛᱮ, ᱢᱟᱱᱮ, ᱥᱟᱱᱛᱟᱲ ᱨᱮᱱ ᱚᱱᱠᱟ ᱮᱢᱮᱞᱮ ᱮᱢᱯᱤ ᱠᱚ ᱥᱮᱴᱮᱨᱚᱜ ᱠᱟᱱᱟ ᱠᱚ ᱥᱮ ᱵᱟᱝ ᱜᱮ? ᱵᱟᱝ, ᱵᱟᱝ, ᱵᱟᱠᱚ ᱥᱮᱴᱮᱨ ᱟᱠᱟᱱᱟ᱾ ᱮᱠᱟᱞ, ᱮᱠᱟᱞ᱾ ᱢᱟᱹᱭ, ᱚᱱᱟ ᱥᱟᱶᱛᱮ ᱢᱩᱪᱟᱹᱫ ᱨᱮ ᱫᱤᱥᱚᱢ ᱦᱚᱲ ᱠᱚ ᱪᱮᱫ ᱢᱮᱥᱮᱡᱽ ᱮᱢ ᱮᱢᱟ ᱠᱚᱣᱟ ᱛᱮᱦᱮᱧᱟᱜ ᱱᱚᱝᱠᱟᱱ ᱥᱤᱪᱩᱭᱮᱥᱚᱱ ᱨᱮ? ᱚᱱᱟ ᱥᱟᱶᱛᱮ ᱥᱟᱱᱛᱟᱲᱤ ᱮᱢᱮᱞᱮ ᱮᱢᱯᱤ ᱡᱟᱦᱟᱸ ᱱᱮᱛᱟ ᱠᱚ ᱢᱮᱱᱟᱜ ᱠᱚᱣᱟ, ᱩᱱᱠᱩ ᱢᱟ ᱦᱟᱸᱜ ᱵᱟᱠᱚ ᱧᱮᱞᱚᱜ ᱠᱟᱱᱟ ᱦᱟᱸᱜ᱾ ᱫᱤᱥᱚᱢ ᱦᱚᱲ ᱴᱷᱮᱡ ᱡᱮ ᱱᱤᱭᱟᱹᱜᱤᱧ ᱱᱮᱦᱚᱨᱚᱜ ᱠᱟᱱᱟ ᱡᱮ ᱟᱞᱮ ᱠᱚ ᱜᱚᱲᱚ ᱟᱞᱮ, ᱡᱮ ᱟᱞᱮ ᱦᱚᱸᱛᱚ ᱥᱟᱱᱛᱟᱲ ᱦᱚᱯᱚᱱ ᱠᱟᱱ ᱜᱮᱭᱟᱞᱮ ᱥᱮ ᱟᱠᱚ ᱦᱚᱸ ᱠᱟᱱ ᱜᱮᱭᱟ ᱠᱚ, ᱡᱮ ᱱᱤᱭᱟᱹᱜᱮ ᱤᱧ ᱴᱷᱮᱡ ᱫᱚ ᱟᱨᱫᱮᱥ ᱛᱟᱦᱮᱱᱟ ᱡᱮᱢᱚᱱ ᱠᱚ ᱜᱚᱲᱚ ᱟᱞᱮ᱾ ᱟᱨ ᱱᱤᱭᱟᱹ ᱴᱚᱞᱟ ᱨᱮᱱ ᱡᱮ ᱟᱞᱮ ᱴᱷᱮᱡ ᱠᱚ ᱵᱤᱨᱳᱫᱷ ᱫᱚᱭᱫᱟ, ᱩᱱᱠᱩ ᱦᱚᱸ ᱢᱟᱱᱮ ᱤᱱᱟᱹᱜ ᱜᱩᱱᱟᱹᱱ ᱪᱤᱱᱛᱟᱹ ᱵᱟᱝ ᱫᱮᱡ ᱠᱚᱣᱟ ᱡᱮ ᱢᱟᱯᱷᱤᱭᱟ ᱥᱮ ᱪᱚᱨᱤᱛᱨᱚ ᱠᱟᱛᱮ ᱟᱵᱚ ᱵᱚᱱ ᱤᱭᱟᱹᱭᱟ, ᱚᱱᱟ ᱫᱚ ᱜᱩᱱᱟᱹᱱ ᱤᱱᱟᱹᱜ ᱦᱚᱸ ᱵᱟᱝ ᱫᱮᱡ ᱠᱟᱜ ᱠᱚᱣᱟ᱾ ᱟᱨ ᱡᱮᱛᱮᱴᱩᱠ ᱢᱟᱱᱮ ᱩᱱᱤ ᱡᱳᱥᱮᱯ ᱴᱩᱰᱩ ᱟᱨ ᱩᱱᱤ ᱥᱩᱱᱤᱛᱟ ᱥᱚᱨᱮᱱ ᱫᱚ, ᱩᱱᱠᱤᱱ ᱫᱚ ᱴᱤᱮᱢᱥᱤ ᱨᱮᱱ ᱱᱮᱛᱟ ᱠᱟᱱᱟ ᱠᱤᱱ᱾ ᱯᱟᱭᱥᱟ ᱠᱤᱱ ᱦᱟᱛᱟᱣ ᱫᱟ ᱟᱨ ᱦᱚᱸ ᱚᱱᱠᱟ ᱦᱚᱲ ᱜᱚᱡ ᱥᱮᱫ ᱠᱤᱱ ᱵᱩᱫᱽᱫᱷᱤ ᱫᱟ, ᱦᱚᱲ ᱜᱮ ᱦᱚᱲᱮ ᱜᱚᱡ ᱮᱫ ᱠᱚᱣᱟᱭ᱾ ᱡᱚᱛᱚᱴᱩᱠ ᱟᱨ ᱤᱧ ᱡᱮ ᱱᱤᱭᱩᱡᱽ ᱨᱮ ᱢᱟᱱᱮ ᱧᱩᱛᱩᱢᱤᱧ ᱞᱟᱹᱭ ᱞᱮᱫ ᱛᱟᱠᱚᱣᱟ ᱡᱮ ᱫᱷᱟᱢᱠᱟᱣ ᱫᱤᱧ ᱠᱟᱱᱟ ᱠᱚ ᱤᱧ ᱰᱟᱦᱟᱨ ᱛᱮ ᱪᱟᱞᱟᱜ ᱨᱮᱦᱚᱸ ᱡᱮ ᱟᱢ ᱜᱚᱡ ᱢᱮᱭᱟᱞᱮ, ᱠᱤᱰᱱᱮᱯ ᱢᱮᱭᱟᱞᱮ, ᱵᱟᱞᱮ ᱵᱟᱹᱜᱤᱭᱟᱢᱟ, ᱪᱮᱫᱟᱜ ᱮᱢ ᱨᱚᱲ ᱫᱟ, ᱰᱟᱺᱜᱩᱣᱟᱹ ᱜᱮᱭᱟᱢ, ᱪᱮᱫᱟᱜ ᱵᱟᱢ ᱜᱩᱱᱟᱹᱱᱚᱜ ᱠᱟᱱᱟ, ᱚᱱᱟ ᱠᱚᱠᱚ ᱢᱤᱛᱟᱹᱧ ᱠᱟᱱᱟ᱾ ᱚᱠᱚᱭ ᱠᱚ ᱞᱟᱹᱭᱟᱢ ᱠᱟᱱᱟ ᱱᱚᱣᱟ ᱠᱚᱫᱚ? ᱱᱤᱭᱟᱹ ᱠᱚᱫᱚ ᱡᱮ ᱚᱱᱮ ᱱᱚᱰᱮᱱᱤᱡ ᱟᱞᱮ ᱴᱷᱮᱱᱤᱡ ᱡᱚᱛᱚᱴᱩᱠ ᱢᱟᱯᱷᱤᱭᱟ ᱢᱮᱱᱟᱜ ᱠᱚᱣᱟ, ᱩᱱᱠᱩ ᱜᱮᱠᱚ ᱢᱤᱛᱟᱹᱧ ᱠᱟᱱᱟ ᱡᱮ ᱟᱢ ᱜᱚᱡ ᱜᱤᱰᱤ ᱠᱟᱢᱟᱞᱮ᱾ ᱮᱠᱟᱞ᱾ ᱟᱨ ᱚᱱᱟ ᱥᱟᱶᱛᱮ ᱟᱨ ᱢᱤᱫᱴᱟᱝ ᱠᱷᱚᱵᱚᱨᱤᱧ ᱵᱟᱲᱟᱭ ᱦᱚᱪᱚ ᱵᱚᱱᱟ ᱦᱟᱸᱜ, ᱡᱟᱦᱟᱸ ᱞᱮᱠᱟ ᱫᱚ ᱦᱟᱸᱜ ᱵᱚᱱ ᱵᱟᱲᱟᱭ ᱜᱮᱭᱟ ᱡᱮ ᱢᱳᱵᱟᱭᱤᱞ ᱦᱚᱸ ᱱᱩᱭ ᱢᱟᱹᱭᱟᱜ ᱠᱚ ᱨᱮᱡ ᱟᱠᱟᱫ ᱛᱟᱭᱟ, ᱥᱮ ᱢᱳᱵᱟᱭᱤᱞ ᱨᱮ ᱡᱟᱦᱟᱸ ᱵᱷᱤᱰᱤᱭᱳᱭ ᱛᱩᱞᱟᱹᱣ ᱞᱮᱫᱟ, ᱚᱱᱟ ᱦᱚᱸᱠᱚ ᱰᱤᱞᱤᱴ ᱟᱠᱟᱫ ᱛᱟᱭᱟ, ᱡᱟᱦᱟᱸ ᱫᱚ ᱦᱟᱸᱜ ᱵᱚᱱ ᱵᱟᱲᱟᱭ ᱜᱮᱭᱟ, ᱟᱸᱡᱚᱢ ᱟᱠᱟᱫᱟ ᱵᱚᱱ᱾ ᱮᱱᱠᱷᱟᱱ ᱱᱩᱭ ᱢᱟᱹᱭᱟᱜ ᱢᱳᱵᱟᱭᱤᱞ ᱛᱮᱜᱮ ᱦᱟᱸᱜ ᱛᱩᱞᱟᱹᱣ ᱞᱮᱫᱟᱭ᱾ ᱪᱮᱫ ᱮᱢ ᱞᱟᱹᱭᱮᱫ ᱛᱟᱦᱮᱸᱫ ᱢᱟᱹᱭ ᱚᱱᱟ ᱛᱟᱭᱚᱢ? ᱦᱮᱸ, ᱢᱟᱱᱮ ᱵᱷᱤᱰᱤᱭᱳ ᱫᱚ ᱢᱟᱱᱮ, ᱦᱮᱸ, ᱵᱷᱤᱰᱤᱭᱳ ᱞᱤᱫᱟᱹᱧ ᱯᱩᱨᱟᱹ, ᱢᱟᱱᱮ ᱱᱚᱸᱰᱮ ᱠᱷᱚᱡ ᱵᱷᱤᱰᱤᱭᱳ ᱠᱟᱛᱮ, ᱢᱟᱱᱮ ᱢᱤᱫᱴᱮᱡ ᱫᱟᱫᱟ, ᱢᱟᱱᱮ ᱯᱩᱞᱤᱥ ᱵᱟᱠᱚ ᱦᱤᱡᱩᱜ ᱠᱟᱱᱟ, ᱯᱩᱞᱤᱥ ᱯᱨᱚᱥᱟᱥᱚᱱ ᱢᱟᱱᱮ ᱠᱮᱢᱯ ᱨᱮᱠᱚ ᱛᱟᱦᱮᱸ ᱠᱟᱱᱟ, ᱚᱸᱰᱮ ᱠᱷᱚᱡ ᱵᱟᱠᱚ ᱦᱤᱡᱩᱜ ᱠᱟᱱᱟ᱾ ᱛᱚᱵᱮ ᱤᱧᱤᱧ ᱪᱟᱞᱟᱣ ᱞᱮᱱᱟ ᱫᱟᱫᱟ ᱥᱟᱵ ᱠᱟᱛᱮ ᱡᱮ ᱦᱚᱸᱜᱼᱚᱭ ᱱᱚᱸᱰᱮ ᱯᱷᱟᱭᱨᱤᱝ ᱦᱩᱭᱩᱜ ᱠᱟᱱᱟ ᱯᱩᱨᱟᱹ, ᱢᱟᱱᱮ ᱯᱩᱞᱤᱥ ᱯᱨᱚᱥᱟᱥᱚᱱ ᱪᱟᱞᱟᱜ ᱯᱮ᱾ ᱟᱨ ᱩᱱᱠᱩ ᱪᱟᱞᱟᱣ ᱵᱟᱹᱜᱤ ᱠᱟᱛᱮ ᱡᱮ ᱤᱧ ᱵᱷᱤᱰᱤᱭᱳᱧ ᱚᱱ ᱠᱟᱜ ᱛᱟᱦᱮᱱ ᱜᱮᱭᱟ, ᱞᱮᱠᱤᱱ ᱢᱳᱵᱟᱭᱤᱞ ᱩᱱᱠᱩ ᱥᱟᱢᱟᱝ ᱨᱮ ᱵᱟᱹᱧ ᱫᱚᱦᱚ ᱠᱟᱜ ᱛᱟᱦᱮᱱᱟ᱾ ᱟᱭᱥᱤ ᱥᱟᱦᱮᱵᱽ ᱯᱩᱨᱟᱹ ᱜᱟᱹᱰᱤ ᱠᱷᱚᱡ ᱯᱷᱮᱰ ᱮᱱᱟᱭ ᱟᱨ ᱰᱟᱭᱨᱮᱠᱴ ᱢᱳᱵᱟᱭᱤᱞ ᱜᱮ ᱨᱮᱡ ᱠᱤᱫᱤᱧᱟ ᱟᱨ ᱡᱚᱛᱚ ᱛᱤᱱᱟᱹᱜ ᱵᱷᱤᱰᱤᱭᱳ ᱛᱟᱦᱮᱸ ᱠᱟᱱᱟ ᱡᱚᱛᱚᱭ ᱰᱤᱞᱤᱴ ᱪᱟᱵᱟ ᱠᱮᱫ ᱛᱤᱧᱟᱹ᱾ ᱟᱨ ᱢᱳᱵᱟᱭᱤᱞ ᱦᱚᱸ ᱢᱟᱱᱮ ᱟᱫᱷᱟ ᱜᱷᱚᱱᱴᱟ ᱫᱷᱚᱨᱮ ᱫᱚᱦᱚ ᱞᱮᱫ ᱛᱤᱧᱟᱹ, ᱯᱚᱨᱮᱛᱮ ᱮᱢ ᱠᱟᱹᱫᱤᱧᱟᱹ ᱢᱳᱵᱟᱭᱤᱞ ᱦᱚᱸ᱾ ᱚᱱᱟ ᱥᱟᱶᱛᱮ ᱡᱟᱦᱟᱸᱭ ᱦᱟᱸᱜ ᱱᱤᱭᱩᱡᱽ ᱪᱮᱱᱮᱞ ᱡᱟᱦᱟᱸᱭ ᱠᱤᱱ ᱪᱟᱞᱟᱣ ᱞᱮᱱᱟ, ᱵᱟᱨᱭᱟ ᱥᱟᱱᱛᱟᱲ ᱨᱮᱱ ᱱᱤᱭᱩᱡᱽ ᱪᱮᱱᱮᱞ, ᱩᱱᱠᱤᱱ ᱪᱮᱫ ᱮᱢ ᱢᱮᱛᱟ ᱠᱤᱱᱟ? ᱪᱮᱫ ᱤᱧ ᱢᱮᱛᱟᱣ ᱠᱤᱱᱟ ᱡᱮ ᱩᱱᱠᱤᱱ ᱦᱚᱸ ᱦᱚᱲ ᱦᱚᱯᱚᱱ ᱠᱟᱱᱟ ᱠᱤᱱ, ᱡᱟᱦᱟᱸ ᱛᱤᱥ ᱫᱚ ᱩᱱᱠᱤᱱ ᱦᱚᱸ ᱦᱚᱲ ᱞᱟᱜᱟᱣ ᱠᱤᱱ ᱜᱮᱭᱟ ᱛᱷᱚᱨ᱾ ᱩᱱᱠᱩ ᱡᱟᱦᱟᱸᱭ ᱮᱴᱟᱜ ᱡᱟᱹᱛᱤ ᱛᱷᱚᱨ ᱵᱟᱝ ᱞᱟᱜᱟᱣ ᱠᱤᱱᱟ, ᱡᱟᱦᱟᱸ ᱛᱤᱥ ᱫᱚ ᱦᱚᱲ ᱦᱚᱯᱚᱱ ᱜᱮ ᱫᱟᱲᱮ, ᱦᱚᱲ ᱦᱚᱯᱚᱱ ᱦᱚᱲ ᱦᱚᱯᱚᱱ ᱴᱷᱮᱡ ᱜᱮᱵᱚᱱ ᱫᱟᱲᱮ ᱫᱚᱵᱚᱱ ᱠᱷᱚᱡᱚᱜᱼᱟ, ᱮᱴᱟᱜ ᱦᱚᱲ ᱴᱷᱮᱡ ᱫᱚ ᱫᱟᱲᱮ ᱫᱚ ᱵᱟᱵᱚᱱ ᱠᱷᱚᱡᱚᱜᱼᱟ ᱛᱷᱚᱨ᱾ ᱥᱚᱵ ᱥᱚᱢᱚᱭ ᱛᱷᱚᱨ ᱩᱱᱠᱩ ᱵᱟᱨᱦᱮ ᱨᱮᱱ ᱮᱴᱟᱜ ᱡᱟᱹᱛ ᱛᱷᱚᱨ ᱵᱟᱠᱚ ᱜᱚᱲᱚ ᱟᱢᱟ, ᱦᱚᱲ ᱜᱮ ᱛᱷᱚᱨᱮ ᱜᱚᱲᱚ ᱟᱢᱟᱭ᱾ ᱡᱩᱫᱤ ᱦᱚᱲ ᱡᱩᱢᱤᱫ ᱵᱚᱱ ᱛᱟᱦᱮᱸ ᱞᱮᱱ ᱠᱷᱟᱡ ᱫᱚ ᱡᱚᱛᱚ ᱜᱮ ᱴᱷᱤᱠ ᱛᱟᱦᱮᱱᱟ᱾ ᱮᱠᱟᱞ, ᱡᱟᱦᱟᱸ ᱞᱮᱠᱟ ᱫᱚ ᱦᱟᱸᱜ ᱩᱱᱠᱤᱱ ᱟᱯᱮ ᱠᱚᱣᱟᱜ ᱵᱷᱤᱰᱤᱭᱳ ᱵᱟᱹᱠᱤᱱ ᱟᱲᱟᱜ ᱮᱫᱟ, ᱚᱱᱟ ᱵᱟᱠᱷᱨᱟ ᱪᱮᱫ ᱮᱢ ᱢᱮᱛᱟ ᱠᱤᱱᱟ? ᱪᱮᱫ ᱤᱧ ᱢᱮᱛᱟ ᱠᱤᱱᱟ ᱡᱮ ᱩᱱᱠᱤᱱ ᱦᱚᱸ ᱵᱟᱹᱠᱤᱱ ᱟᱲᱟᱜ ᱫᱟ, ᱫᱚ ᱩᱱᱠᱤᱱ ᱴᱟᱠᱟ ᱠᱤᱱ ᱦᱟᱛᱟᱣ ᱠᱟᱫᱟ, ᱚᱱᱟ ᱫᱚ ᱵᱟᱹᱠᱤᱱ ᱟᱲᱟᱜ ᱫᱟ᱾ ᱟᱨ ᱪᱮᱫ ᱮᱢ ᱢᱮᱛᱟᱣ ᱠᱤᱱᱟ ᱡᱮ ᱩᱱᱠᱤᱱ ᱴᱷᱮᱱ ᱟᱨᱫᱮᱥ ᱤᱧ ᱫᱚᱦᱚᱭᱟ ᱡᱮ ᱟᱲᱟᱜ ᱛᱟᱞᱮ ᱢᱟ, ᱡᱮ ᱵᱤᱪᱟᱹᱨ ᱡᱮᱢᱚᱱ ᱢᱚᱡᱽ ᱟᱨ ᱵᱟᱹᱲᱤᱡ ᱨᱮ ᱵᱤᱪᱟᱹᱨ ᱡᱮᱢᱚᱱ ᱠᱚ ᱫᱟᱲᱮᱜ ᱫᱤᱥᱚᱢ ᱦᱚᱲ᱾ ᱵᱟᱭ ᱟᱲᱟᱜ ᱠᱷᱟᱡ ᱫᱚ ᱡᱮ, ᱵᱟᱭ ᱟᱲᱟᱜ ᱞᱮᱠᱷᱟᱡ ᱫᱚ ᱫᱤᱥᱚᱢ ᱦᱚᱲ ᱪᱮᱠᱟ ᱠᱚ ᱵᱟᱰᱟᱭᱟ ᱡᱮ ᱚᱠᱟ ᱥᱟᱹᱨᱤ ᱠᱟᱱᱟ, ᱚᱠᱟ ᱵᱟᱝ ᱥᱟᱹᱨᱤ ᱠᱟᱱᱟ, ᱡᱮ ᱵᱤᱪᱟᱹᱨ ᱟᱠᱚ ᱢᱮᱱᱛᱮ᱾ ᱮᱠᱟᱞ, ᱟᱨ ᱮᱠᱟᱞ᱾ ᱡᱮᱛᱮ ᱡᱳᱥᱮᱯ ᱴᱩᱰᱩ ᱟᱨ ᱥᱩᱱᱤᱛᱟ ᱥᱚᱨᱮᱱ ᱡᱮᱠᱤᱱ ᱢᱮᱱᱫᱟ, ᱚᱱᱟ ᱡᱚᱛᱚ ᱜᱮ ᱵᱷᱩᱞ ᱠᱟᱛᱷᱟ ᱠᱟᱱᱟ᱾ ᱟᱞᱮ ᱵᱟᱞᱮ ᱢᱮᱱᱫᱟ ᱡᱮ ᱟᱢᱵᱟᱲᱤ ᱨᱮ ᱚᱲᱟᱜ ᱵᱟᱹᱱᱩᱜ ᱛᱟᱞᱮᱭᱟ, ᱢᱮᱱᱟᱜ ᱛᱟᱞᱮ ᱜᱮᱭᱟ ᱟᱞᱮ᱾ ᱟᱨ ᱚᱲᱟᱜ ᱢᱮᱱᱟᱜ ᱛᱟᱞᱮ ᱜᱮᱭᱟ, ᱢᱟᱱᱮ ᱡᱮᱛᱮ ᱴᱩᱠ ᱫᱟᱲᱮ ᱠᱟᱣᱫᱟ ᱞᱮ, ᱤᱱᱟᱹᱜ ᱞᱮ ᱚᱲᱟᱜ ᱠᱟᱣᱫᱟ, ᱟᱠᱚᱣᱟᱜ ᱦᱚᱸ ᱢᱮᱱᱟᱜᱼᱟ, ᱟᱞᱮᱭᱟᱜ ᱦᱚᱸ ᱢᱮᱱᱟᱜᱼᱟ᱾ ᱟᱨ ᱟᱠᱚ ᱫᱚ ᱚᱱᱮ ᱚᱱᱠᱟ ᱫᱟᱞᱦᱟ ᱞᱮᱠᱚ ᱠᱟᱹᱢᱤᱭᱮᱫᱟ, ᱟᱨ ᱟᱞᱮ ᱫᱚ ᱦᱚᱸᱜᱼᱚᱭ ᱥᱚᱢᱟᱡᱽ ᱨᱮᱱᱟᱜ ᱤᱭᱟᱹᱛᱮ ᱡᱩᱫᱤ ᱟᱞᱮ ᱵᱷᱩᱞ ᱠᱚ ᱫᱷᱟᱨᱚᱱᱟᱭᱮᱫ ᱞᱮᱭᱟ, ᱫᱚ ᱟᱞᱮ ᱫᱚ ᱟᱞᱮᱭᱟᱜ ᱵᱟᱹᱲᱤᱡ ᱛᱷᱚᱨ ᱵᱟᱝ, ᱟᱠᱚᱣᱟᱜ ᱜᱮ ᱵᱟᱹᱲᱤᱡ᱾ ᱟᱠᱚ ᱫᱚ ᱢᱟᱯᱷᱤᱭᱟ ᱥᱟᱛᱮ ᱡᱩᱨᱤᱛᱚᱜ ᱠᱟᱱᱟ ᱠᱚ ᱟᱨ ᱚᱱᱮ ᱚᱱᱠᱟ ᱵᱟᱹᱲᱤᱡ ᱠᱚ ᱠᱟᱹᱢᱤ ᱵᱟᱲᱟᱭᱮᱫᱟ ᱠᱷᱟᱹᱞᱤ᱾ ᱟᱨ ᱦᱚᱸᱜᱼᱚᱭ ᱢᱟᱱᱮ ᱚᱱᱮ ᱟᱞᱮ ᱫᱚ ᱩᱱᱠᱩ ᱡᱮᱛᱮᱴᱩᱠᱩ ᱩᱱᱠᱩ ᱦᱟᱹᱴᱤᱧ ᱠᱚ ᱧᱟᱢ ᱠᱮᱫᱟ ᱵᱟᱜᱟᱱ ᱨᱮ, ᱦᱟᱹᱴᱤᱧ ᱠᱚ ᱧᱟᱢ ᱠᱮᱫᱟ, ᱟᱫᱚ ᱛᱚᱵᱮ ᱩᱱᱠᱩ ᱵᱟᱞᱮ ᱢᱟᱱᱟᱣ ᱟᱠᱟᱫ ᱠᱚᱣᱟ ᱡᱮ ᱯᱟᱹᱛᱤ ᱥᱤᱫ ᱥᱮ ᱡᱟᱦᱟᱱᱟᱜ ᱵᱟᱞᱮ ᱢᱟᱱᱟᱣ ᱟᱠᱟᱫ ᱠᱚᱣᱟ᱾ ᱟᱨ ᱩᱱᱠᱩ ᱠᱚ ᱢᱮᱱᱫᱟ ᱡᱮ ᱢᱟᱱᱟᱣ ᱟᱠᱟᱫ ᱞᱮᱭᱟ ᱠᱚ ᱢᱮᱱᱛᱮ, ᱟᱨ ᱟᱞᱮ ᱵᱟᱞᱮ ᱢᱟᱱᱟᱣ ᱟᱠᱟᱫ ᱠᱚᱣᱟ ᱡᱮ ᱩᱱᱤ ᱜᱮ ᱢᱟᱯᱷᱤᱭᱟ ᱥᱟᱛᱮ ᱢᱤᱪᱷᱤᱞ ᱞᱮᱫᱟᱭ, ᱱᱤᱭᱟᱹ ᱢᱟᱱᱮ ᱵᱟᱜᱟᱱ ᱵᱟᱨᱦᱮ ᱛᱮ ᱢᱤᱪᱷᱤᱞ ᱞᱮᱫᱟᱭ᱾ ᱢᱤᱪᱷᱤᱞ ᱠᱟᱛᱮ ᱤᱱᱟᱹ ᱯᱚᱨᱮ ᱯᱷᱟᱭᱨᱤᱝ ᱦᱩᱭᱱᱟ ᱯᱩᱨᱟᱹ᱾ ᱯᱷᱟᱭᱨᱤᱝ ᱠᱟᱛᱮ ᱢᱤᱫᱴᱮᱡ ᱢᱟᱱᱮ ᱱᱟᱱᱟ ᱦᱚᱲ ᱜᱮ ᱡᱚᱥ ᱞᱮᱱᱟᱭ᱾ ᱡᱮ ᱤᱱᱟᱹ ᱯᱚᱨ ᱠᱷᱚᱱ ᱩᱱᱠᱩ ᱞᱮ ᱢᱟᱱᱟᱣ ᱟᱠᱟᱫ ᱠᱚᱣᱟ ᱡᱮ ᱩᱱᱠᱩ ᱯᱟᱹᱛᱤ ᱠᱚ ᱥᱤᱫ ᱮᱫ ᱛᱟᱦᱮᱱᱟ, ᱚᱱᱟ ᱨᱮᱱᱟᱜ ᱦᱚᱸ ᱟᱞᱮ ᱴᱷᱮᱡ ᱢᱟᱱᱮ ᱥᱟᱹᱵᱩᱛ ᱢᱮᱱᱟᱜᱼᱟ ᱡᱮ ᱩᱱᱠᱩ ᱯᱟᱹᱛᱤ ᱠᱚ ᱥᱤᱫ ᱞᱮᱫᱟ ᱢᱮᱱᱛᱮ᱾ ᱟᱨ ᱡᱮᱛᱮᱴᱩᱠ ᱦᱚᱞᱟ ᱱᱤᱭᱩᱡᱽ ᱨᱮᱧ ᱧᱮᱞ ᱠᱮᱫᱟ, ᱩᱱᱠᱩ ᱵᱚᱞᱮ ᱚᱲᱟᱜ ᱞᱮᱫᱟ ᱠᱚ, ᱵᱟᱠᱚ ᱚᱲᱟᱜ ᱠᱟᱫᱟ, ᱚᱱᱟ ᱫᱚ ᱵᱷᱩᱞ ᱠᱟᱛᱷᱟ ᱠᱟᱱᱟ ᱡᱮ ᱚᱲᱟᱜ ᱞᱮᱫᱟ ᱠᱚ ᱵᱚᱞᱮ ᱯᱮᱭᱟ, ᱟᱞᱮ ᱡᱮ ᱫᱟᱫᱟ ᱛᱟᱠᱚ ᱪᱟᱞᱟᱣ ᱠᱟᱛᱮ ᱠᱚ ᱫᱷᱟᱢᱠᱟᱣ ᱠᱟᱛᱮ ᱠᱚ ᱢᱟᱱᱟ ᱦᱚᱴᱚ ᱠᱟᱫᱮᱭᱟ, ᱚᱱᱟ ᱠᱟᱛᱷᱟ ᱵᱟᱝ ᱠᱟᱱᱟ ᱡᱮ ᱩᱱᱠᱩ ᱚᱲᱟᱜ ᱜᱮ ᱵᱟᱠᱚ ᱚᱲᱟᱜ ᱠᱟᱫᱟ ᱡᱮ ᱢᱟᱱᱟᱣ ᱟᱠᱟᱫ ᱠᱚᱣᱟᱞᱮ ᱢᱮᱱᱛᱮ᱾ ᱟᱨ ᱚᱲᱟᱜ ᱞᱮᱫᱟ ᱠᱚ ᱫᱚ ᱚᱸᱰᱮ ᱥᱟᱹᱵᱩᱛ ᱛᱟᱦᱮᱱ ᱛᱟᱠᱚᱣᱟ ᱛᱚ, ᱚᱱᱟ ᱥᱟᱹᱵᱩᱛ ᱡᱮᱢᱚᱱ ᱠᱚ ᱩᱫᱩᱜ ᱟᱞᱮ᱾ ᱟᱨ ᱡᱮ ᱩᱱᱠᱩᱣᱟᱜ ᱚᱲᱟᱜ ᱠᱷᱚᱡ ᱵᱚᱞᱮ ᱪᱟᱣᱞᱤ ᱠᱚ ᱪᱮᱫ ᱠᱚ ᱵᱚᱞᱮ ᱟᱹᱜᱩᱭ ᱫᱟᱞᱮ ᱢᱮᱱᱛᱮ, ᱦᱚᱸᱜ ᱚᱱᱠᱟ ᱩᱱᱠᱩᱣᱟᱜ ᱚᱲᱟᱜ ᱫᱷᱟᱢᱠᱟᱣᱮᱫ ᱠᱚᱣᱟᱞᱮ, ᱪᱤᱠᱟᱹᱭᱮᱫ ᱠᱚᱣᱟᱞᱮ ᱢᱮᱱᱛᱮ, ᱚᱱᱟ ᱮᱠᱷᱮᱱ ᱵᱷᱩᱞ ᱠᱟᱛᱷᱟ ᱠᱟᱱᱟ᱾ ᱩᱱᱠᱩᱣᱟᱜ ᱪᱟᱣᱞᱤ ᱟᱞᱮ ᱦᱚᱸ ᱨᱮᱸᱜᱮᱡ ᱛᱮᱞᱮ ᱛᱟᱦᱮᱱᱟ ᱵᱚᱨᱪᱚᱝ, ᱮᱱᱨᱮᱦᱚᱸ ᱦᱚᱲᱟᱜ ᱪᱟᱣᱞᱤ ᱫᱚ ᱵᱟᱞᱮ ᱟᱹᱜᱩᱭᱟ ᱟᱞᱮ ᱫᱚ᱾ ᱚᱱᱟ ᱡᱚᱛᱚ ᱵᱷᱩᱞ ᱠᱟᱛᱷᱟ ᱠᱚ ᱢᱮᱱᱫᱟ᱾ ᱟᱨ ᱩᱱᱠᱤᱱ ᱵᱟᱨᱭᱟ ᱡᱮ ᱨᱩᱵᱤᱱ, ᱨᱩᱵᱤᱱ ᱪᱤᱞᱤ ᱱᱟᱢ? ᱩᱱᱠᱤᱱ ᱡᱮ ᱨᱩᱵᱤᱱ ᱟᱨ ᱥᱩᱱᱤᱞ ᱡᱮ ᱠᱤᱱ ᱞᱟᱹᱭᱮᱫ ᱠᱟᱱ, ᱡᱮᱛᱮᱴᱩᱠᱩ ᱟᱹᱠᱤᱱᱟᱜ ᱚᱲᱟᱜ ᱵᱚᱞᱮ ᱠᱚ ᱨᱟᱯᱟᱜ ᱠᱟᱫᱟ, ᱡᱮ ᱪᱷᱩᱴᱩ ᱦᱟᱸᱥᱫᱟ ᱟᱨ ᱨᱚᱢᱮᱥ ᱦᱟᱸᱥᱫᱟ ᱵᱚᱞᱮ ᱠᱤᱱ ᱨᱟᱯᱟᱜ ᱠᱟᱫᱟ, ᱚᱱᱟ ᱮᱠᱷᱮᱱ ᱵᱷᱩᱞ ᱠᱟᱛᱷᱟ ᱠᱟᱱᱟ᱾ ᱟᱹᱠᱤᱱᱟᱜ ᱚᱲᱟᱜ ᱟᱹᱠᱤᱱ ᱛᱮᱠᱤᱱ ᱨᱟᱯᱟᱜ ᱠᱟᱫᱟ, ᱟᱨ ᱟᱞᱮ ᱪᱮᱫ ᱞᱟᱹᱜᱤᱫ ᱞᱮ ᱨᱟᱯᱟᱜᱟ? ᱟᱞᱮᱭᱟᱜ ᱚᱲᱟᱜ ᱫᱷᱟᱹᱣ ᱫᱷᱟᱹᱣ ᱞᱚᱜ ᱠᱟᱱᱟ, ᱫᱚ ᱦᱚᱲᱟᱜ ᱚᱲᱟᱜ ᱨᱟᱯᱟᱜ ᱞᱮ ᱪᱟᱞᱟᱜᱼᱟ ᱟᱞᱮ? ᱨᱩᱵᱤᱱᱟ ᱠᱤᱥᱠᱩ ᱟᱨ ᱥᱩᱱᱤᱞ ᱥᱚᱨᱮᱱ᱾ ᱩᱱᱠᱤᱱ ᱫᱚ ᱮᱠᱷᱮᱱ ᱵᱷᱩᱞ ᱠᱟᱛᱷᱟ ᱜᱮ, ᱟᱹᱠᱤᱱᱟᱜ ᱚᱲᱟᱜ ᱟᱹᱠᱤᱱ ᱛᱮᱠᱤᱱ ᱨᱟᱯᱟᱜ ᱠᱟᱫᱟ ᱟᱨ ᱟᱞᱮ ᱵᱟᱫᱱᱟᱢ ᱠᱤᱱ ᱮᱢᱟᱣᱟᱞᱮ ᱠᱟᱱᱟ᱾ ᱟᱨ ᱡᱮᱛᱮᱴᱩᱠ ᱱᱮᱰᱮ ᱟᱞᱮ ᱱᱤᱭᱟᱹ ᱢᱟᱱᱮ ᱪᱚᱯᱨᱟ ᱵᱞᱚᱠ ᱨᱮᱱ ᱯᱨᱚᱫᱷᱟᱱ ᱢᱮᱱᱟᱭᱟ, ᱩᱱᱤ ᱫᱚ ᱪᱤᱞᱤ ᱠᱚ ᱢᱮᱛᱟᱭᱟ ᱡᱮ ᱟᱞᱵᱤᱱᱟ ᱴᱩᱰᱩ ᱥᱮ ᱪᱮᱫ ᱞᱮᱠᱟᱱᱟ? ᱦᱮᱸ, ᱩᱱᱤ ᱟᱞᱮ ᱴᱷᱮᱱᱤᱡ ᱯᱨᱚᱫᱷᱟᱱ ᱠᱟᱱᱟᱭ᱾ ᱩᱱᱤ ᱦᱚᱸ ᱢᱟᱱᱮ ᱩᱱᱠᱩ ᱞᱟᱹᱜᱤᱫ ᱫᱚ ᱯᱩᱨᱟᱹ ᱛᱤᱨᱯᱚᱞ ᱠᱚ ᱡᱚᱛᱚ ᱵᱮᱵᱚᱥᱛᱷᱟ ᱠᱮᱫᱟ, ᱟᱨ ᱟᱞᱮ ᱞᱟᱹᱜᱤᱫ ᱫᱚ ᱪᱮᱫ ᱦᱚᱸ ᱵᱟᱝ ᱠᱟᱱᱟ ᱡᱮ ᱟᱞᱮ ᱵᱟᱨᱦᱮ ᱨᱮᱱ ᱱᱮᱛᱟ ᱠᱚ ᱜᱚᱲᱚᱣᱟᱜ ᱞᱮᱭᱟ, ᱞᱮᱠᱤᱱ ᱟᱞᱮ ᱴᱷᱮᱱᱤᱡ ᱱᱮᱛᱟ ᱫᱚ ᱚᱦᱚᱜᱮ ᱜᱚᱲᱚ ᱠᱟᱣᱟᱜ ᱞᱮᱭᱟ᱾ ᱟᱨᱦᱚᱸ ᱩᱱᱤ ᱜᱮ ᱵᱩᱨᱪᱩᱠ ᱟᱞᱮ ᱥᱮᱫ ᱵᱤᱨᱳᱫᱷ ᱫᱚᱭ ᱫᱟᱭ᱾ ᱡᱟᱦᱟᱸᱭ ᱫᱚ ᱦᱟᱸᱜ ᱢᱟᱱᱮ ᱴᱤᱮᱢᱥᱤ ᱨᱤᱱᱤᱡ ᱱᱮᱛᱟ, ᱩᱱᱤ ᱜᱮ ᱵᱤᱨᱳᱫᱷ ᱮᱜᱼᱟᱭ᱾ ᱨᱤᱱᱤᱡ ᱱᱮᱛᱟ᱾ ᱟᱨ ᱤᱧ ᱫᱚ ᱱᱚᱜᱼᱚᱭ ᱰᱟᱺᱜᱩᱣᱟᱹ ᱜᱤᱭᱟᱹᱧ, ᱡᱮ ᱪᱮᱫᱟᱜ ᱮᱢ ᱨᱚᱲᱟ, ᱪᱮᱫ ᱞᱟᱹᱜᱤᱫ ᱮᱢ ᱨᱚᱲᱟ, ᱚᱱᱟ ᱞᱟᱹᱜᱤᱫ ᱛᱮᱠᱚ ᱢᱟᱱᱟᱭᱤᱫᱤᱧ ᱠᱟᱱᱟ, ᱟᱞᱚᱢ ᱨᱚᱲᱟ, ᱜᱚᱡ ᱢᱮᱭᱟᱞᱮ, ᱪᱤᱠᱟ ᱢᱮᱭᱟᱞᱮ᱾ ᱱᱤᱭᱟᱹ ᱵᱟᱨ ᱵᱟᱨ ᱫᱷᱟᱢᱠᱤ ᱠᱚ ᱤᱢᱟᱹᱧ ᱠᱟᱱᱟ᱾ ᱦᱚᱞᱟ ᱦᱚᱸ ᱫᱷᱟᱢᱠᱤ ᱠᱚ ᱮᱢᱟᱫᱤᱧᱟ, ᱡᱮᱛᱮ ᱴᱩᱠᱩ ᱤᱧ ᱚᱲᱟᱜ ᱨᱤᱧ ᱛᱟᱦᱮᱸ ᱠᱟᱱᱟ, ᱟᱞᱮᱭᱟᱜ ᱢᱟᱨᱮ ᱚᱲᱟᱜ ᱨᱮ, ᱡᱮ ᱟᱞᱮ ᱵᱟᱨᱦᱮ ᱥᱮᱫ ᱦᱮᱡ ᱠᱟᱛᱮ ᱯᱩᱨᱟᱹ ᱠᱚ ᱨᱚᱲ ᱮᱫᱟ ᱡᱮ ᱜᱚᱡ ᱢᱮᱭᱟᱞᱮ, ᱪᱤᱠᱟ ᱢᱮᱭᱟᱞᱮ, ᱵᱟᱢ ᱵᱩᱡᱷᱟᱹᱣ ᱫᱟ, ᱟᱞᱮ ᱥᱮᱫ ᱵᱟᱯᱮ ᱥᱟᱯᱳᱨᱴ ᱫᱟ, ᱚᱱᱠᱟ ᱠᱚ ᱢᱮᱱᱫᱟ ᱡᱮ ᱩᱱᱤ ᱟᱨ ᱤᱧ ᱞᱚᱠᱥᱟ ᱫᱟᱣᱟᱜ ᱧᱩᱛᱩᱢ ᱠᱚ ᱨᱚᱲ ᱮᱫᱟ ᱡᱮ ᱟᱯᱮ ᱫᱚ ᱩᱱᱤ ᱨᱮᱱ ᱵᱚᱝᱥᱚ ᱠᱟᱱᱟ ᱯᱮ, ᱜᱚᱡ ᱯᱮᱭᱟᱞᱮ, ᱪᱤᱠᱟ ᱯᱮᱭᱟᱞᱮ, ᱚᱱᱠᱟᱭ ᱫᱟᱠᱚ ᱯᱩᱨᱟᱹᱣ᱾ ᱮᱱᱠᱷᱟᱱ ᱡᱟᱦᱟᱸ ᱞᱮᱠᱟ ᱵᱚᱱ ᱵᱟᱲᱟᱭ ᱠᱮᱫᱟ ᱫᱩᱠᱷᱚᱫ ᱠᱟᱹᱦᱱᱤ, ᱚᱱᱟ ᱥᱟᱶᱛᱮ ᱟᱨ ᱢᱤᱫᱴᱟᱝ ᱠᱷᱚᱵᱚᱨ, ᱱᱚᱰᱮ ᱠᱷᱚᱱᱟᱜ ᱱᱟᱣᱟ ᱠᱷᱚᱵᱚᱨ ᱵᱚᱱ ᱵᱟᱲᱟᱭ ᱠᱮᱫᱟ, ᱡᱟᱦᱟᱸ ᱫᱚ ᱵᱟᱨᱭᱟ ᱥᱟᱱᱛᱟᱲᱤ ᱱᱤᱭᱩᱡᱽ ᱪᱮᱱᱮᱞ ᱠᱤᱱ ᱪᱟᱞᱟᱣ ᱞᱮᱱᱟ᱾ ᱮᱱᱠᱷᱟᱱ ᱩᱱᱠᱤᱱ ᱦᱚᱸ ᱡᱟᱦᱟᱸ ᱱᱩᱠᱩᱣᱟᱜ ᱠᱟᱛᱷᱟ ᱠᱚ, ᱚᱱᱟ ᱠᱚ ᱵᱟᱝᱠᱤᱱ ᱥᱚᱫᱚᱨ ᱮᱫᱟ᱾ ᱡᱟᱦᱟᱸ ᱞᱮᱠᱟ ᱱᱩᱭ ᱢᱟᱹᱭ ᱜᱤᱫᱽᱨᱟᱹ ᱦᱟᱜ ᱦᱚᱸ ᱫᱩᱠ ᱵᱚᱱ ᱵᱩᱡᱷᱟᱹᱣ ᱠᱮᱫᱟ, ᱡᱟᱦᱟᱸ ᱞᱮᱠᱟ ᱫᱚ ᱟᱹᱠᱤᱱ ᱢᱤᱫ ᱵᱷᱤᱰᱤᱭᱳ ᱠᱤᱱ ᱛᱩᱞᱟᱹᱣ ᱞᱮᱫ ᱛᱟᱦᱮᱸᱫ, ᱚᱱᱟ ᱠᱚ ᱰᱤᱞᱤᱴ ᱠᱮᱫ ᱛᱟᱹᱠᱤᱱᱟ᱾ ᱚᱱᱟ ᱥᱟᱶᱛᱮ ᱡᱟᱦᱟᱸ ᱞᱮᱠᱟ ᱠᱤᱱ ᱨᱚᱲ ᱮᱫᱟ ᱠᱤᱱ, ᱚᱱᱟ ᱠᱚᱦᱚᱸ ᱠᱚ ᱢᱟᱱᱟᱭᱮᱫ ᱠᱤᱱᱟ ᱡᱮ ᱟᱞᱚᱢ ᱨᱚᱲᱟ ᱢᱮᱱᱛᱮ, ᱟᱨ ᱡᱩᱫᱤᱢ ᱨᱚᱲ ᱠᱷᱟᱱ ᱟᱢ ᱪᱮᱛᱟᱱ ᱨᱮ ᱫᱚᱢᱮ ᱡᱟᱹᱥᱛᱤ ᱱᱟᱦᱟᱪᱟᱨ ᱦᱩᱭ ᱫᱟᱲᱮᱭᱟᱜᱼᱟ, ᱱᱚᱝᱠᱟᱱᱟᱜ᱾ ᱮᱱᱠᱷᱟᱱ ᱱᱤᱛᱚᱜᱟᱜ ᱥᱚᱢᱚᱭ ᱨᱮ ᱡᱟᱦᱟᱸ ᱞᱮᱠᱟ ᱯᱟᱨᱜᱟᱱᱟ ᱢᱚᱦᱚᱞ ᱚᱸᱰᱮ ᱠᱚ ᱥᱮᱴᱮᱨ ᱟᱠᱟᱱᱟ, ᱩᱱᱠᱩ ᱛᱚᱨᱚᱯ ᱠᱷᱚᱱᱟᱜ ᱪᱮᱫ ᱞᱮᱠᱟ ᱜᱚᱲᱚ ᱜᱚᱯᱚᱲᱚ ᱯᱮ ᱧᱟᱢ ᱮᱫᱟ? ᱩᱱᱠᱩ ᱛᱤᱱᱟᱹᱜ ᱜᱟᱱ ᱟᱯᱮ ᱥᱟᱞᱟᱜ ᱛᱮ ᱢᱟᱱᱮ ᱴᱟᱪ ᱨᱮ ᱢᱮᱱᱟᱜ ᱠᱚᱣᱟ? ᱦᱮᱸ, ᱩᱱᱠᱩ ᱢᱟ ᱜᱚᱲᱚ ᱜᱚᱯᱚᱲᱚ ᱢᱟᱱᱮ ᱴᱷᱤᱠ ᱜᱮᱠᱚ ᱮᱢᱟᱣᱟᱞᱮ ᱠᱟᱱᱟ, ᱡᱮ ᱠᱚᱞ ᱵᱟᱲᱟᱭ ᱫᱟᱠᱚ, ᱠᱷᱚᱵᱚᱨ ᱥᱚᱵᱚᱨ ᱠᱚ ᱠᱩᱞᱤᱭᱮᱫ ᱞᱮᱭᱟ, ᱟᱨ ᱡᱮᱛᱮ ᱴᱩᱠ ᱢᱟᱱᱮ ᱫᱟᱲᱮ ᱠᱚ ᱮᱢᱟᱣᱟᱫ ᱞᱮᱭᱟ, ᱤᱱᱟᱹ ᱢᱟᱱᱮ ᱥᱟᱦᱚᱥ ᱧᱚᱜ ᱞᱮ ᱟᱹᱭᱠᱟᱹᱣ ᱮᱫᱟ, ᱵᱟᱝᱢᱟ ᱢᱟᱱᱮ ᱥᱟᱱᱛᱟᱲ ᱦᱚᱯᱚᱱ ᱡᱤᱣᱮᱫ ᱢᱮᱱᱟᱜ ᱠᱚᱜᱮᱭᱟ, ᱡᱮ ᱦᱚᱸᱜᱼᱚᱭ ᱜᱚᱲᱚ ᱠᱚ ᱦᱮᱡ ᱞᱮᱱᱟ ᱢᱮᱱᱛᱮ᱾ ᱤᱱᱟᱹᱜᱮ ᱟᱞᱮ ᱡᱮ ᱟᱥᱟᱭᱱᱟᱞᱮ ᱢᱮᱱᱛᱮ ᱦᱮᱡ, ᱵᱟᱝᱢᱟ ᱢᱟᱱᱮ ᱦᱮᱡ ᱞᱮᱱ ᱜᱮᱭᱟ ᱠᱚ᱾ ᱮᱠᱟᱞ, ᱮᱠᱟᱞ᱾ ᱮᱱᱠᱷᱟᱱ ᱱᱤᱛᱚᱜ ᱚᱠᱟ ᱞᱮᱠᱟ ᱯᱮ ᱵᱩᱡᱷᱟᱹᱣ ᱮᱫᱟ? ᱢᱟᱱᱮ ᱱᱚᱣᱟ ᱡᱟᱦᱟᱸ ᱞᱮᱠᱟ ᱯᱟᱨᱜᱟᱱᱟ ᱢᱚᱦᱚᱞ ᱠᱚ ᱦᱮᱡ ᱮᱱᱟ, ᱚᱱᱟ ᱥᱟᱶᱛᱮ ᱜᱚᱲᱚ ᱜᱚᱯᱚᱲᱚ ᱠᱚ ᱦᱤᱡᱩᱜ ᱠᱟᱱᱟ, ᱱᱚᱣᱟ ᱛᱟᱭᱚᱢ ᱚᱠᱟ ᱞᱮᱠᱟ ᱯᱮ ᱵᱩᱡᱷᱟᱹᱣ ᱮᱫᱟ ᱡᱮ ᱟᱯᱮ ᱪᱮᱛᱟᱱ ᱨᱮ ᱟᱨᱦᱚᱸ ᱪᱮᱫ ᱱᱚᱝᱠᱟ ᱱᱟᱦᱟᱪᱟᱨ ᱥᱮ ᱟᱠᱨᱚᱢᱚᱱ ᱦᱩᱭ ᱫᱟᱲᱮᱭᱟᱜᱼᱟ? ᱚᱱᱟ ᱫᱚ ᱢᱟᱱᱮ ᱦᱩᱭ ᱫᱚ ᱢᱟᱱᱮ ᱵᱟᱝ ᱦᱩᱭ ᱫᱟᱲᱮᱭᱟᱜᱼᱟ, ᱢᱟᱱᱮ ᱡᱮᱛᱮᱴᱩᱠ ᱢᱟᱱᱮ ᱯᱩᱞᱤᱥ ᱯᱨᱚᱥᱟᱥᱚᱱ ᱠᱚ ᱫᱚᱦᱚ ᱦᱚᱴᱚ ᱠᱟᱜ ᱠᱚᱣᱟ, ᱚᱱᱟ ᱦᱤᱥᱟᱹᱵ ᱛᱮᱫᱚ ᱵᱟᱝ ᱦᱩᱭᱩᱜᱼᱟ᱾ ᱯᱷᱤᱨ ᱵᱷᱤ ᱢᱟᱱᱮ ᱦᱚᱸᱜᱼᱚᱭ ᱧᱤᱫᱟᱹ ᱢᱟᱱᱮ ᱱᱤᱭᱟᱹ ᱠᱷᱚᱡ ᱥᱟᱺᱜᱤᱧ ᱧᱚᱜ ᱨᱮ ᱯᱷᱟᱭᱨᱤᱝ ᱫᱚᱠᱚ ᱯᱩᱨᱟᱹᱣ᱾ ᱚᱱᱟ ᱫᱚ ᱛᱤᱥᱚᱜ? ᱡᱟᱦᱟᱸ ᱧᱤᱫᱟᱹ ᱠᱚ ᱯᱷᱟᱭᱟᱨᱤᱝ ᱮᱫᱟᱢ ᱞᱟᱹᱭ ᱮᱫᱟ, ᱚᱱᱟ ᱫᱚ ᱛᱤᱥ? ᱚᱱᱟ ᱫᱚ ᱥᱳᱢᱵᱟᱨ ᱛᱟᱦᱮᱸ ᱠᱟᱱᱟ, ᱱᱤᱭᱟᱹ ᱦᱚᱸᱜᱼᱚᱭ ᱱᱤᱭᱟᱹ ᱥᱳᱢᱵᱟᱨ᱾ ᱮᱠᱟᱞ, ᱮᱠᱟᱞ, ᱮᱠᱟᱞ᱾ ᱮᱱᱠᱷᱟᱱ ᱱᱤᱛᱚᱜ ᱦᱚᱸ ᱦᱟᱸᱜ ᱧᱮᱞᱚᱜ ᱠᱟᱱ ᱜᱮᱭᱟ, ᱯᱩᱞᱤᱥ ᱯᱨᱚᱥᱟᱥᱚᱱ ᱛᱟᱦᱮᱱ ᱛᱩᱞᱩᱡ ᱦᱚᱸ ᱢᱤᱫ ᱵᱟᱨ ᱮᱴᱟᱜ ᱠᱚᱨᱮ ᱫᱚ ᱥᱩᱨ ᱥᱩᱯᱩᱨ ᱨᱮ ᱯᱷᱟᱭᱟᱨᱤᱝ ᱪᱟᱞᱟᱜ ᱠᱟᱱ ᱜᱮᱭᱟ᱾ ᱦᱮᱸ᱾ ᱮᱱᱠᱷᱟᱱ ᱡᱟᱦᱟᱸ ᱞᱮᱠᱟ ᱚᱱᱟ ᱥᱟᱶᱛᱮ ᱦᱟᱸᱜ ᱱᱚᱜᱼᱚᱭ ᱢᱳᱦᱚᱱ ᱦᱟᱸᱥᱫᱟ ᱛᱟᱠᱚ ᱠᱚ ᱞᱟᱹᱭᱫᱟ, ᱢᱳᱦᱚᱱ ᱦᱟᱸᱥᱫᱟ ᱛᱟᱠᱚᱣᱟᱜ ᱠᱟᱛᱷᱟ ᱟᱯᱮ ᱵᱟᱯᱮ ᱟᱸᱡᱚᱢ ᱮᱫᱟ᱾ ᱢᱟᱹᱭᱮᱢ ᱞᱟᱹᱭ ᱫᱟᱲᱮᱭᱟᱜᱼᱟ ᱪᱮᱫ ᱠᱟᱛᱷᱟ ᱵᱟᱯᱮ ᱟᱸᱡᱚᱢ ᱮᱫᱟ ᱥᱮ ᱪᱮᱫ ᱠᱟᱛᱷᱟ ᱵᱟᱠᱚ ᱟᱸᱡᱚᱢ ᱞᱮᱫᱟ? ᱩᱱᱠᱩ ᱢᱟᱱᱮ ᱡᱮᱛᱮᱴᱩᱠ ᱫᱟᱫᱟ ᱛᱟᱠᱚ ᱴᱷᱮᱡ ᱠᱷᱚᱱ ᱤᱧ ᱟᱸᱡᱚᱢ ᱠᱟᱫᱟ ᱡᱮ 100 ᱠᱟᱴᱷᱟ ᱨᱮ ᱢᱟᱱᱮ ᱟᱞᱮ ᱫᱚ ᱵᱷᱮᱥ ᱡᱟᱢᱤᱱ ᱦᱤᱥᱟᱹᱵ ᱛᱮᱫᱚ ᱟᱞᱮ ᱫᱚ ᱢᱟᱱᱮ ᱦᱚᱲ ᱦᱚᱯᱚᱱᱟᱜ ᱠᱟᱱ ᱜᱮᱭᱟ, ᱦᱮᱸ᱾ ᱛᱚᱵᱮ ᱩᱱᱠᱩ ᱫᱚ ᱵᱚᱞᱮ 15 ᱠᱟᱴᱷᱟ ᱠᱚ ᱮᱢᱟ ᱞᱮᱭᱟ, 15 ᱢᱟᱱᱮ ᱩᱱᱠᱩ ᱠᱚ ᱦᱟᱛᱟᱣᱟ 5 ᱟᱨ ᱟᱞᱮ ᱠᱚ ᱮᱢᱟ ᱞᱮᱭᱟ 10᱾ ᱛᱚᱵᱮ ᱤᱱᱟᱹᱜ ᱜᱟᱱ ᱯᱚᱨᱤᱵᱟᱨ ᱢᱮᱱᱟᱜ ᱞᱮᱭᱟ, 150 ᱯᱚᱨᱤᱵᱟᱨ, ᱠᱷᱟᱹᱞᱤ ᱚᱱᱟ ᱠᱚᱜᱮ ᱞᱮ ᱧᱟᱢᱟ᱾ ᱢᱟᱱᱮ ᱢᱩᱥᱞᱟᱹ ᱥᱮᱫ ᱜᱮ ᱰᱷᱮᱨ, ᱦᱚᱲ ᱥᱮᱫ ᱜᱮ ᱠᱚᱢ᱾ ᱮᱠᱟᱞ, ᱮᱠᱟᱞ, ᱮᱠᱟᱞ᱾ ᱮᱱᱠᱷᱟᱱ ᱢᱩᱪᱟᱹᱫ ᱨᱮ, ᱢᱩᱪᱟᱹᱫ ᱚᱠᱛᱚ ᱨᱮ ᱡᱟᱦᱟᱸ ᱞᱮᱠᱟ ᱱᱚᱝᱠᱟᱱᱟᱜ ᱥᱤᱪᱩᱭᱮᱥᱚᱱ ᱨᱮ ᱥᱟᱱᱛᱟᱲ ᱦᱚᱲ ᱠᱚ ᱜᱚᱴᱟ ᱜᱮᱠᱚ ᱱᱟᱦᱟᱪᱟᱨ ᱦᱚᱪᱚᱜ ᱠᱟᱱᱟ, ᱚᱱᱟ ᱥᱟᱶᱛᱮ ᱟᱯᱮ ᱱᱚᱰᱮ ᱢᱟ ᱦᱟᱸᱜ ᱟᱹᱰᱤ ᱡᱟᱹᱥᱛᱤ ᱜᱮ, ᱚᱱᱟ ᱠᱚ ᱤᱫᱤ ᱠᱟᱛᱮ ᱫᱤᱥᱚᱢ ᱦᱚᱲ ᱴᱷᱮᱱ ᱪᱮᱫ ᱢᱮᱥᱮᱡᱽ ᱮᱢ ᱫᱚᱦᱚᱭᱟ? ᱱᱤᱭᱟᱹ ᱟᱨᱫᱟᱥ ᱤᱧ ᱫᱚᱦᱚᱭᱮᱫᱟ ᱡᱮ ᱦᱚᱲ ᱦᱚᱯᱚᱱ ᱠᱟᱱᱟ ᱵᱚᱱ, ᱡᱚᱛᱚ ᱦᱚᱲ ᱡᱮᱢᱚᱱ ᱵᱚᱱ ᱜᱚᱲᱚ, ᱟᱨ ᱜᱚᱲᱚ ᱡᱩᱢᱤᱫᱚᱜ ᱵᱚᱱ᱾ ᱟᱨ ᱚᱠᱚᱭ ᱠᱚ ᱵᱟᱠᱚ ᱵᱩᱡᱷᱟᱹᱣ ᱫᱟ, ᱦᱚᱲ ᱦᱚᱯᱚᱱ ᱡᱮᱢᱚᱱ ᱵᱩᱡᱷᱟᱹᱣ ᱠᱚ ᱟᱨ ᱵᱩᱡᱷᱟᱹᱣ ᱜᱩᱱᱟᱹᱱ ᱪᱤᱱᱛᱟᱹ ᱠᱟᱛᱮ ᱱᱤᱭᱟᱹ ᱥᱤᱪᱩᱭᱮᱥᱚᱱ ᱠᱚ ᱦᱟᱛᱟᱣ ᱢᱟ᱾ ᱟᱨ ᱰᱷᱮᱨ ᱠᱟᱭ ᱫᱚ ᱦᱟᱸᱥᱫᱟ ᱴᱷᱮᱡ, ᱢᱟᱱᱮ ᱩᱱᱤ ᱴᱟᱠᱟᱭ ᱡᱚᱢ ᱠᱮᱫᱟᱭ ᱟᱨ ᱱᱤᱛᱚᱜ ᱫᱚ ᱢᱟᱯᱷᱤᱭᱟ ᱥᱮᱫ ᱥᱟᱯᱳᱨᱴ ᱮᱱᱟᱭ᱾ ᱦᱚᱲ ᱦᱚᱯᱚᱱ ᱦᱩᱭ ᱠᱟᱛᱮ ᱡᱟᱦᱟᱸ ᱛᱤᱥ ᱫᱚ ᱦᱚᱲ ᱦᱚᱯᱚᱱ ᱛᱷᱚᱨ ᱞᱟᱜᱟᱣᱟᱭ ᱜᱮᱭᱟ᱾ ᱦᱮᱸ, ᱦᱮᱸ᱾ ᱩᱱᱤ ᱦᱚᱸ ᱦᱚᱲ ᱦᱚᱯᱚᱱ ᱠᱟᱱᱟᱭ, ᱟᱵᱚ ᱦᱚᱸᱵᱚᱱ ᱦᱚᱲ ᱦᱚᱯᱚᱱ ᱠᱟᱱᱟ᱾ ᱟᱨ ᱴᱩᱰᱩ ᱟᱨ ᱩᱱᱤ ᱥᱩᱱᱤᱛᱟ ᱥᱚᱨᱮᱱ ᱫᱚ ᱮᱠᱷᱮᱱ ᱢᱟᱱᱮ ᱯᱟᱭᱥᱟ ᱡᱚᱢ ᱠᱟᱛᱮ ᱩᱱᱠᱤᱱ ᱫᱚ ᱚᱱᱟ ᱠᱚᱠᱤᱱ ᱨᱚᱲ ᱫᱟ ᱠᱷᱟᱹᱞᱤ᱾ ᱴᱟᱠᱟ ᱦᱟᱛᱟᱣ ᱢᱮ ᱟᱨ ᱢᱚᱪᱟ ᱟᱲᱟᱜ ᱜᱤᱰᱤ ᱠᱟᱢ, ᱚᱱᱮ ᱚᱱᱠᱟ ᱦᱩᱭ ᱠᱟᱱᱟ ᱱᱤᱭᱟᱹ ᱫᱚ᱾ ᱢᱟᱱᱮ ᱟᱞᱚᱢ ᱞᱟᱡᱟᱣ ᱵᱚᱛᱚᱨᱮᱭᱟ᱾ ᱟᱨ ᱡᱮᱥᱮ ᱠᱤ ᱠᱚ ᱢᱮᱱᱫᱟ, ᱟᱸᱡᱚᱢ ᱞᱤᱫᱟᱹᱧ ᱡᱮ ᱰᱟᱺᱜᱩᱣᱟᱹ ᱠᱩᱲᱤ ᱵᱚᱞᱮ ᱥᱟᱝᱠᱷᱟ ᱞᱮ ᱦᱚᱨᱚᱜ ᱫᱟ, ᱚᱱᱟ ᱠᱤ ᱦᱩᱭ ᱫᱟᱲᱮᱭᱟᱜᱼᱟ ᱡᱮ ᱰᱟᱺᱜᱩᱣᱟᱹ ᱠᱩᱲᱤ ᱥᱟᱝᱠᱷᱟ ᱞᱮ ᱦᱚᱨᱚᱜᱟ? ᱡᱮᱛᱮᱴᱩᱠ ᱤᱧᱟᱹᱜ ᱜᱮᱠᱚ ᱨᱚᱲ ᱠᱟᱫᱟ, ᱤᱧ ᱵᱚᱞᱮ ᱥᱟᱝᱠᱷᱟᱧ ᱦᱚᱨᱚᱜ ᱠᱟᱫᱟ, ᱟᱨ ᱚᱱᱟ ᱫᱚ ᱮᱠᱷᱮᱱ ᱵᱷᱩᱞ ᱠᱟᱛᱷᱟ ᱠᱟᱱᱟ ᱡᱮ ᱤᱧ ᱥᱟᱝᱠᱷᱟᱧ ᱦᱚᱨᱚᱜ ᱠᱟᱫᱟ ᱢᱮᱱᱛᱮ᱾ ᱰᱟᱺᱜᱩᱣᱟᱹ ᱦᱩᱭ ᱠᱟᱛᱮ ᱤᱧ ᱥᱟᱝᱠᱷᱟᱧ ᱦᱚᱨᱚᱜᱟ? ᱚᱱᱟ ᱠᱤ ᱠᱟᱛᱷᱟ ᱠᱟᱱᱟ? ᱠᱷᱟᱹᱞᱤ ᱫᱤᱥᱚᱢ ᱦᱚᱲ ᱴᱷᱮᱡ ᱠᱷᱚᱡ ᱵᱟᱫᱱᱟᱢ ᱦᱚᱪᱚᱭᱤᱫᱤᱧ ᱠᱟᱱᱟ ᱠᱚ ᱡᱮ ᱱᱤᱝᱠᱟᱱ ᱜᱮᱭᱟᱭ, ᱦᱟᱝᱠᱟᱱ ᱜᱮᱭᱟᱭ ᱢᱮᱱᱛᱮ᱾ ᱮᱠᱟᱞ ᱮᱱᱠᱷᱟᱱ ᱡᱟᱦᱟᱸ ᱞᱮᱠᱟ ᱫᱚ ᱦᱟᱸᱜ ᱵᱚᱱ ᱵᱟᱲᱟᱭ ᱠᱮᱫᱟ ᱵᱚᱱ, ᱡᱟᱦᱟᱸ ᱞᱮᱠᱟ ᱢᱟᱹᱭᱮ ᱢᱮᱛᱟᱜ ᱵᱚᱱᱟᱭ, ᱡᱟᱦᱟᱸ ᱞᱮᱠᱟ ᱫᱚ ᱦᱟᱸᱜ ᱵᱟᱱᱟᱨ ᱯᱟᱦᱴᱟ ᱱᱩᱠᱩ ᱦᱚᱸᱠᱚ ᱢᱤᱫᱴᱟᱝ ᱟᱱᱟᱴ ᱪᱟᱞᱟᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱤᱧ ᱢᱮᱛᱟ ᱵᱚᱱᱟ ᱡᱮ ᱴᱤᱵᱷᱤ ᱫᱤᱥᱚᱢ ᱛᱟᱹᱠᱤᱱ ᱠᱤᱱ ᱪᱟᱞᱟᱣ ᱞᱮᱱ ᱛᱟᱦᱮᱸᱫ, ᱢᱤᱫᱴᱟᱝ ᱱᱤᱭᱩᱡᱽ ᱠᱤᱱ ᱠᱚᱵᱷᱟᱨ ᱟᱠᱟᱫᱟ, ᱩᱱᱠᱤᱱ ᱴᱷᱮᱱ ᱦᱚᱸ ᱤᱧᱟᱹᱜ ᱱᱮᱦᱚᱨ ᱛᱟᱦᱮᱱᱟ ᱡᱮ ᱟᱹᱵᱤᱱ ᱱᱚᱝᱠᱟᱱᱟᱜ ᱴᱟᱜ ᱟᱞᱚᱵᱤᱱ ᱠᱚᱨᱟᱣᱟ, ᱡᱟᱦᱟᱸ ᱞᱮᱠᱟ ᱦᱟᱱᱟ ᱯᱟᱦᱴᱟ ᱦᱚᱸᱵᱤᱱ ᱟᱲᱟᱜ ᱮᱫᱟ, ᱱᱩᱠᱩ ᱠᱚᱣᱟᱜ ᱡᱟᱦᱟᱸ ᱵᱚᱭᱟᱱ ᱵᱤᱱ ᱦᱟᱛᱟᱣ ᱠᱟᱫᱟ, ᱚᱱᱟ ᱦᱚᱸ ᱟᱲᱟᱜ ᱵᱤᱱ᱾ ᱟᱨ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱛᱟᱭᱚᱢ ᱫᱟᱨᱟᱢ ᱡᱟᱦᱟᱱᱟᱜ ᱜᱮ ᱟᱯᱰᱮᱴ ᱦᱤᱡᱩᱜᱼᱟ, ᱚᱱᱟ ᱥᱟᱶᱛᱮ ᱚᱠᱟ ᱞᱮᱠᱟᱱ ᱥᱤᱪᱩᱭᱮᱥᱚᱱ ᱛᱮᱭᱟᱨᱚᱜ ᱠᱟᱱᱟ, ᱥᱟᱱᱟᱢ ᱞᱮᱠᱟᱱᱟᱜ ᱥᱤᱪᱩᱭᱮᱥᱚᱱ ᱜᱮ ᱟᱯᱮ ᱠᱚ ᱥᱟᱢᱟᱝ ᱨᱮ ᱥᱚᱫᱚᱨ ᱨᱮᱱᱟᱜ ᱤᱧ ᱪᱮᱥᱴᱟᱭᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱚᱱᱟ ᱥᱟᱶᱛᱮ ᱢᱟᱹᱭ ᱟᱢ ᱦᱚᱸ ᱡᱚᱦᱟᱨ᱾ ᱡᱚᱦᱟᱨ᱾ ᱡᱚᱦᱟᱨ᱾